ᱡᱚᱦᱟᱨ ᱜᱮ ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵ ᱧᱮᱧᱮᱞᱤᱭᱟᱹ ᱠᱚ ᱥᱟᱱᱟᱢ ᱠᱚᱜᱮ ᱥᱟᱹᱜᱩᱱ ᱫᱟᱨᱟᱢ᱾ ᱤᱝᱨᱮᱡᱤ ᱨᱮᱭᱟᱜ ᱠᱮᱞᱮᱱᱰᱟᱨ ᱞᱮᱠᱟᱛᱮ ᱱᱟᱣᱟ ᱥᱮᱨᱢᱟ ᱨᱮᱱᱟᱜ, ᱱᱟᱣᱟ ᱥᱮᱨᱢᱟ ᱵᱚᱞᱚᱭᱮᱱᱟ᱾ ᱟᱨ ᱱᱚᱣᱟ ᱱᱟᱣᱟ ᱥᱮᱨᱢᱟ ᱨᱮ ᱟᱹᱰᱤ ᱟᱭᱢᱟ ᱦᱚᱲ ᱜᱮ ᱠᱩᱥᱤ ᱨᱟᱹᱥᱠᱟᱹ ᱥᱟᱞᱟᱜ ᱟᱛᱟᱝ ᱫᱟᱨᱟᱢ ᱠᱮᱫᱟ ᱠᱚ᱾ ᱢᱮᱱᱠᱷᱟᱱ ᱟᱵᱚᱣᱟᱜ ᱟᱹᱫᱤᱵᱟᱹᱥᱤ ᱠᱚᱣᱟᱜ ᱡᱩᱫᱤ ᱵᱚᱱ ᱢᱮᱱᱟ, ᱛᱚᱵᱮ ᱠᱷᱟᱱ ᱫᱚ ᱟᱵᱚᱣᱟᱜ ᱫᱚ ᱢᱤᱫᱴᱮᱡ ᱦᱮᱸᱫᱮ ᱫᱤᱱ ᱜᱮ᱾ ᱟᱨ ᱱᱚᱣᱟ ᱤᱫᱤ ᱠᱟᱛᱮᱫ ᱜᱟᱯᱟᱞᱢᱟᱨᱟᱣ ᱛᱟᱦᱮᱸ ᱠᱟᱱᱟ, ᱢᱮᱱᱠᱷᱟᱱ ᱫᱩᱠ ᱥᱟᱞᱟᱜ ᱞᱟᱹᱭ ᱦᱩᱭᱩᱜ ᱠᱟᱱᱟ ᱡᱮ ᱚᱱᱟ ᱠᱷᱟᱨᱥᱚᱣᱟ ᱜᱩᱞᱤᱠᱟᱱᱰ ᱤᱫᱤ ᱠᱟᱛᱮ ᱡᱟᱦᱟᱸ ᱜᱟᱞᱢᱟᱨᱟᱣ ᱦᱩᱭ ᱞᱮᱱᱟ ᱟᱵᱚᱨᱮᱱ ᱢᱟᱱᱚᱛᱟᱱ ᱠᱮᱥᱤ ᱴᱩᱰᱩ ᱥᱚᱸᱜᱮᱛᱮ, ᱰᱚᱠᱴᱚᱨ ᱠᱮᱥᱤ ᱴᱩᱰᱩ ᱥᱟᱶ ᱡᱟᱦᱟᱸ ᱜᱟᱞᱢᱟᱨᱟᱣ ᱛᱟᱦᱮᱸ ᱠᱟᱱᱟ, ᱚᱱᱟᱨᱮ ᱵᱷᱤᱰᱤᱭᱳ ᱫᱚ ᱦᱮᱡ ᱟᱠᱟᱱᱟ, ᱢᱮᱱᱠᱷᱟᱱ ᱵᱷᱚᱭᱮᱥ ᱵᱟᱝ ᱦᱮᱡ ᱞᱮᱱ ᱠᱷᱟᱹᱛᱤᱨ ᱛᱮ ᱱᱚᱣᱟ ᱫᱚ ᱵᱟᱝ ᱯᱟᱵᱽᱞᱤᱥ ᱞᱮᱱᱟ᱾ ᱛᱚᱵᱮ ᱫᱟᱨᱟᱭ ᱠᱟᱱ ᱫᱤᱱ ᱨᱮ ᱟᱨᱦᱚᱸ ᱱᱚᱝᱠᱟᱱᱟᱜ ᱟᱵᱚ ᱵᱚᱱ ᱧᱟᱢ ᱫᱟᱲᱮᱭᱟᱜᱼᱟ᱾ ᱚᱱᱟ ᱞᱟᱹᱜᱤᱫ ᱛᱮ ᱱᱤᱛ ᱦᱟᱹᱵᱤᱡ ᱛᱮ ᱡᱟᱦᱟᱸᱭ ᱠᱚ ᱜᱚᱲᱚ ᱥᱚᱯᱚᱦᱚᱫ ᱞᱮᱠᱟᱛᱮ ᱯᱷᱮᱥᱵᱩᱠ ᱯᱮᱡᱽ ᱨᱮ ᱯᱷᱚᱞᱳ ᱚᱞ ᱨᱮ ᱵᱟᱵᱚᱱ ᱴᱩᱰᱟᱹᱜ ᱟᱠᱟᱫ ᱠᱷᱟᱱ, ᱚᱱᱟ ᱵᱚᱱ ᱴᱩᱰᱟᱹᱜ ᱟᱜ ᱢᱟ᱾ ᱟᱨ ᱤᱭᱩᱴᱤᱭᱩᱵ ᱨᱮᱦᱚᱸ ᱱᱤᱛ ᱦᱟᱹᱵᱤᱡ ᱡᱟᱦᱟᱸᱭ ᱵᱟᱵᱚᱱ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱛᱟᱵᱚᱱ ᱯᱮ᱾ ᱛᱤᱦᱤᱧ ᱟᱵᱚ ᱡᱟᱦᱟᱸ ᱜᱟᱞᱢᱟᱨᱟᱣ ᱮᱛᱚᱦᱚᱵ ᱞᱟᱹᱜᱤᱫᱚᱜ ᱠᱟᱱ, ᱱᱚᱣᱟ ᱫᱚ ᱟᱹᱰᱤ ᱟᱭᱢᱟ ᱦᱚᱲ ᱵᱚᱱ ᱵᱟᱰᱟᱭᱟ, ᱟᱨᱦᱚᱸ ᱟᱭᱢᱟ ᱦᱚᱲ ᱫᱚ ᱵᱟᱵᱚᱱ ᱵᱟᱰᱟᱭᱟ᱾ ᱱᱚᱣᱟ ᱤᱭᱟᱹ ᱛᱮᱜᱮ ᱱᱚᱣᱟ ᱠᱟᱛᱷᱟ ᱨᱚᱲ ᱦᱩᱭᱩᱜ ᱠᱟᱱᱟ, ᱪᱮᱫᱟᱜ ᱥᱮ ᱟᱵᱚ ᱢᱟᱱᱣᱟᱣᱟᱜ ᱡᱟᱱᱟᱢ ᱟᱨ ᱱᱤᱛ ᱟᱵᱚ ᱡᱟᱦᱟᱸ ᱨᱮ ᱢᱮᱱᱟᱜ ᱵᱚᱱ, ᱱᱚᱣᱟ ᱛᱟᱞᱟᱨᱮ ᱟᱹᱰᱤ ᱟᱭᱢᱟ ᱜᱟᱯᱟᱞᱢᱟᱨᱟᱣ ᱢᱮᱱᱟᱜᱼᱟ᱾ ᱟᱨ ᱱᱚᱣᱟ ᱜᱟᱯᱟᱞᱢᱟᱨᱟᱣ ᱞᱟᱹᱜᱤᱫ ᱛᱮ ᱟᱵᱚ ᱵᱚᱱ ᱧᱟᱢ ᱟᱠᱟᱫᱮᱭᱟ ᱵᱟᱝᱞᱟᱫᱮᱥ ᱠᱷᱚᱱ ᱢᱟᱱᱚᱛᱟᱱ ᱡᱳᱜᱮᱱᱫᱨᱚᱱᱟᱛᱷ ᱥᱚᱨᱮᱱ᱾ ᱱᱚᱣᱟ ᱤᱫᱤ ᱠᱟᱛᱮ ᱠᱤᱪᱷᱩ ᱜᱟᱱ ᱠᱷᱚᱸᱫᱽᱨᱚᱸᱫ ᱟᱠᱟᱫᱟᱭ, ᱟᱨ ᱥᱮ ᱱᱚᱣᱟ ᱨᱮᱭᱟᱜ ᱡᱚᱛᱷᱟᱛ ᱛᱮᱫ ᱡᱩᱨᱤᱜ ᱠᱟᱱ ᱞᱮᱠᱟ ᱵᱩᱡᱷᱟᱹᱜ ᱠᱟᱱᱟ᱾ ᱟᱨ ᱚᱱᱟᱜᱮ ᱟᱵᱚ ᱥᱚᱸᱜᱮ ᱛᱮᱦᱮᱧ ᱜᱟᱞᱢᱟᱨᱟᱣ ᱦᱟᱹᱴᱤᱧ ᱵᱚᱱ ᱞᱟᱹᱜᱤᱫ ᱥᱮᱴᱮᱨ ᱢᱮᱱᱟᱭᱟ᱾ ᱥᱟᱱᱟᱢ ᱠᱷᱚᱱ ᱢᱟᱲᱟᱝ ᱨᱮ ᱡᱳᱜᱮᱱᱫᱨᱚ ᱫᱟ, ᱱᱚᱣᱟ ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱥᱟᱹᱜᱩᱱ ᱫᱟᱨᱟᱢ ᱟᱨ ᱡᱚᱦᱟᱨ᱾ ᱡᱚᱦᱟᱨ᱾ ᱟᱵᱚ ᱢᱟᱱᱣᱟᱣᱟᱜ ᱡᱚᱱᱚᱢ ᱥᱚᱸᱜᱮᱛᱮ ᱱᱚᱜᱼᱚᱭ ᱟᱹᱰᱤ ᱢᱟᱨᱟᱝ ᱡᱚᱯᱲᱟᱣ ᱢᱮᱱᱟᱜᱼᱟ᱾ ᱢᱮᱱᱫᱚ ᱟᱵᱚᱣᱟᱜ ᱥᱤᱨᱡᱚᱱ ᱨᱮᱭᱟᱜ ᱤᱛᱤᱦᱟᱥ ᱡᱩᱫᱤ ᱵᱚᱱ ᱯᱟᱸᱡᱟᱭᱟ, ᱛᱚᱵᱮ ᱠᱷᱟᱱ ᱟᱵᱚ ᱫᱚ ᱮᱠᱫᱚᱢ ᱦᱤᱦᱤᱲᱤ ᱯᱤᱯᱤᱲᱤ ᱥᱮᱫ ᱪᱟᱞᱟᱜ ᱦᱩᱭᱩᱜ ᱛᱟᱵᱚᱱᱟ᱾ ᱟᱨ ᱦᱤᱦᱤᱲᱤ ᱯᱤᱯᱤᱲᱤ ᱠᱷᱚᱱ ᱱᱤᱛ ᱟᱵᱚ ᱡᱟᱦᱟᱸ ᱡᱟᱭᱜᱟ ᱨᱮ ᱢᱮᱱᱟᱜ ᱵᱚᱱ, ᱡᱮᱞᱮᱠᱟ ᱟᱞᱮ ᱵᱷᱟᱨᱚᱛ ᱨᱮ, ᱟᱨ ᱟᱯᱮ ᱦᱚᱸ ᱱᱚᱝᱠᱟ ᱵᱟᱝᱞᱟᱫᱮᱥ ᱨᱮ, ᱟᱨ ᱥᱮ ᱱᱮᱯᱟᱞ ᱨᱮᱦᱚᱸ ᱢᱮᱱᱟᱜ ᱠᱚᱛᱟ ᱵᱚᱱᱟ, ᱟᱨ ᱮᱴᱟᱜ ᱠᱟᱱᱴᱨᱤ ᱠᱚᱨᱮ ᱦᱚᱸ ᱢᱮᱱᱟᱜ ᱠᱚᱛᱟ ᱵᱚᱱᱟ᱾ ᱢᱮᱱᱠᱷᱟᱱ ᱟᱵᱚᱣᱟᱜ ᱥᱤᱨᱡᱚᱱ ᱨᱮᱭᱟᱜ ᱤᱛᱤᱦᱟᱥ ᱞᱮᱠᱟᱛᱮ ᱱᱤᱛ ᱦᱟᱹᱵᱤᱡ ᱟᱵᱚ ᱚᱠᱟ ᱞᱮᱠᱟ, ᱚᱠᱟ ᱠᱷᱚᱱ ᱚᱠᱟ ᱞᱮᱠᱟᱨᱮ ᱟᱵᱚ ᱵᱚᱱ ᱦᱮᱡ ᱟᱠᱟᱱᱟ, ᱵᱤᱥᱮᱥ ᱠᱟᱭᱛᱮ ᱢᱮᱱ ᱜᱟᱱᱚᱜᱼᱟ ᱵᱷᱟᱨᱚᱛ ᱦᱟᱹᱵᱤᱡ ᱛᱮ ᱚᱠᱟ ᱞᱮᱠᱟᱛᱮ ᱱᱚᱣᱟ ᱵᱚᱱ ᱦᱮᱡ ᱟᱠᱟᱱᱟ, ᱱᱚᱣᱟ ᱨᱮᱭᱟᱜ ᱮᱛᱚᱦᱚᱵ ᱫᱚ ᱚᱠᱟ ᱞᱮᱠᱟ? ᱡᱚᱛᱚ ᱠᱚ ᱟᱨᱦᱚᱸ ᱵᱟᱲᱟᱭ ᱦᱚᱪᱚᱭᱮᱫ ᱠᱚᱣᱟᱧ ᱡᱚᱦᱟᱨ, ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ᱾ ᱡᱚᱦᱟᱨ ᱵᱟᱲᱟᱭ ᱦᱚᱪᱚ ᱠᱟᱛᱮ ᱱᱟᱣᱟ ᱥᱮᱨᱢᱟ ᱨᱮᱭᱟᱜ ᱡᱚᱦᱟᱨ ᱥᱮᱞᱮᱫ ᱦᱮᱲᱮᱢ ᱟᱲᱟᱝ ᱠᱷᱚᱱ ᱚᱠᱟ ᱜᱟᱞᱢᱟᱨᱟᱣ ᱦᱩᱭᱩᱜ ᱠᱟᱱ, ᱟᱫᱚ ᱟᱵᱚ ᱦᱚᱲ ᱦᱚᱯᱚᱱᱟᱜ ᱡᱟᱱᱟᱢ ᱥᱤᱨᱡᱚᱱ ᱠᱷᱚᱱ ᱫᱟᱬᱟ ᱫᱟᱬᱟ ᱛᱮ ᱛᱮᱦᱮᱧ ᱦᱟᱹᱵᱤᱡ ᱛᱮ ᱚᱠᱟ ᱵᱷᱟᱨᱚᱛ ᱵᱚᱨᱥᱚ ᱨᱮᱭᱟᱜ ᱵᱷᱟᱨᱚᱛ ᱫᱤᱥᱚᱢ ᱠᱷᱚᱱ ᱟᱨᱦᱚᱸ ᱟᱞᱮ ᱫᱚ ᱵᱟᱝᱞᱟ ᱫᱤᱥᱚᱢ᱾ ᱛᱚ ᱱᱚᱣᱟ ᱜᱟᱞᱢᱟᱨᱟᱣ ᱮᱦᱚᱵ ᱞᱟᱦᱟᱨᱮ ᱛᱷᱚᱲᱟ ᱜᱟᱱ ᱠᱟᱛᱷᱟ ᱨᱚᱲ ᱢᱮᱱᱟᱜᱼᱟ, ᱥᱮᱴᱟ ᱫᱚ ᱦᱩᱭᱩᱜ ᱠᱟᱱᱟ ᱟᱵᱚ ᱛᱮᱦᱮᱧ ᱚᱠᱟ ᱜᱟᱞᱢᱟᱨᱟᱣ, ᱵᱤᱱᱛᱤ ᱠᱟᱛᱷᱟ ᱥᱮ ᱠᱟᱹᱦᱱᱤ ᱠᱟᱛᱷᱟ ᱛᱮ ᱟᱸᱡᱚᱢ ᱠᱟᱛᱮ ᱥᱮ ᱟᱭᱢᱟ ᱯᱩᱛᱷᱤ ᱯᱟᱲᱦᱟᱣ ᱠᱟᱛᱮ ᱵᱚᱱ ᱜᱟᱞᱢᱟᱨᱟᱣᱮᱫ ᱠᱟᱱ, ᱟᱭᱢᱟ ᱞᱮᱠᱟᱱ ᱟᱸᱡᱚᱢ ᱠᱟᱛᱮ, ᱛᱚ ᱟᱫᱚ ᱱᱤᱡ ᱠᱷᱚᱡ ᱵᱟᱲᱟᱭ ᱠᱟᱛᱮ, ᱱᱚᱣᱟ ᱫᱚ, ᱱᱚᱣᱟ ᱠᱚ ᱟᱵᱚᱣᱟᱜ ᱱᱚᱣᱟ ᱡᱟᱱᱟᱢ ᱥᱤᱨᱡᱚᱱ ᱨᱮᱭᱟᱜ ᱵᱤᱥᱚᱭ ᱫᱚ ᱠᱤᱱᱛᱩ ᱮᱱᱟᱱ ᱡᱩᱜᱽ ᱨᱮᱭᱟᱜ ᱠᱟᱱᱟ᱾ ᱟᱵᱚ ᱦᱚᱲ ᱦᱚᱯᱚᱱᱟᱜ ᱡᱮ ᱯᱩᱱᱭᱟ ᱡᱩᱜᱽ ᱛᱟᱦᱮᱸ ᱠᱟᱱᱟ, ᱮᱱᱟᱱ ᱡᱩᱜᱽ, ᱱᱟᱱ ᱡᱩᱜᱽ, ᱱᱚᱣᱟ ᱯᱩᱱᱭᱟ ᱡᱩᱜᱽ ᱨᱮᱭᱟᱜ ᱯᱟᱹᱦᱤᱞ ᱡᱩᱜᱽ ᱠᱟᱱᱟ ᱱᱟᱱ ᱡᱩᱜᱽ᱾ ᱛᱚ ᱱᱟᱱ ᱡᱩᱜᱽ ᱫᱚ ᱵᱟᱝᱞᱟ ᱛᱮᱫᱚ ᱠᱚ ᱢᱮᱱ ᱞᱮᱠᱷᱟᱡ ᱯᱨᱟᱠ ᱤᱛᱤᱦᱟᱥ ᱥᱮ ᱯᱨᱟᱜᱳᱭᱛᱤᱦᱟᱥᱤᱠ ᱠᱟᱞ, ᱟᱨ ᱤᱝᱨᱮᱡᱤ ᱛᱮᱵᱚᱱ ᱢᱮᱱ ᱞᱮᱠᱷᱟᱡ ᱵᱚᱱ ᱢᱮᱱᱟ ᱯᱨᱤ ᱦᱤᱥᱴᱳᱨᱤ, ᱯᱨᱤ ᱦᱤᱥᱴᱳᱨᱤᱠ ᱥᱚᱢᱚᱭ ᱨᱮᱭᱟᱜ ᱜᱟᱞᱢᱟᱨᱟᱣ ᱠᱟᱱᱟ᱾ ᱛᱚ ᱡᱟᱦᱟᱸ ᱦᱚᱲ ᱠᱚᱣᱟᱜ ᱠᱟᱹᱦᱱᱤ ᱨᱮᱦᱚᱸ ᱟᱸᱡᱚᱢ ᱠᱟᱱᱟ ᱥᱮ ᱛᱷᱚᱲᱟ ᱛᱷᱚᱲᱤ ᱯᱩᱛᱷᱤ ᱠᱚᱨᱮ ᱦᱚᱸ ᱥᱮᱸᱫᱽᱨᱟ ᱧᱟᱢ ᱦᱩᱭ ᱠᱟᱱᱟ, ᱚᱱᱟ ᱞᱮᱠᱟᱛᱮ ᱛᱮᱦᱮᱧᱟᱜ ᱜᱟᱞᱢᱟᱨᱟᱣ ᱫᱚ ᱤᱧ ᱫᱚ ᱮᱛᱚᱦᱚᱵ ᱤᱧ ᱢᱮᱱᱮᱫ ᱛᱟᱵᱚᱱᱟ᱾ ᱛᱚ ᱯᱟᱹᱦᱤᱞ ᱨᱮ ᱚᱱᱟᱛᱮ ᱤᱧ ᱢᱮᱱ ᱠᱮᱭᱟ, ᱚᱠᱚᱭ ᱟᱵᱚᱨᱮᱱ ᱜᱚ ᱵᱟᱵᱟ ᱵᱚᱱ ᱧᱩᱢᱮᱫ ᱠᱤᱱ ᱯᱤᱞᱪᱩ ᱦᱟᱲᱟᱢ ᱟᱨ ᱯᱤᱞᱪᱩ ᱵᱩᱲᱦᱤ᱾ ᱱᱩᱠᱤᱱ ᱯᱤᱞᱪᱩ ᱦᱟᱲᱟᱢ ᱟᱨ ᱯᱤᱞᱪᱩ ᱵᱩᱲᱦᱤᱭᱟᱜ ᱡᱟᱱᱟᱢ ᱴᱚᱴᱷᱟ ᱠᱷᱚᱱ ᱜᱮ ᱯᱟᱥᱮᱡ ᱱᱚᱣᱟ ᱜᱟᱞᱢᱟᱨᱟᱣ ᱨᱮᱭᱟᱜ ᱛᱟᱲᱟᱢ ᱫᱚ ᱮᱦᱚᱵ ᱦᱩᱭᱩᱜ ᱛᱟᱵᱚᱱᱟ᱾ ᱟᱵᱚᱨᱮᱱ ᱜᱚ ᱵᱟᱵᱟ, ᱥᱮᱫᱟᱭ ᱜᱚ ᱵᱟᱵᱟ, ᱯᱟᱹᱦᱤᱞ ᱜᱚ ᱵᱟᱵᱟ ᱚᱠᱚᱭ ᱵᱚᱱ ᱢᱮᱱᱮᱫ ᱠᱟᱱ ᱯᱤᱞᱪᱩ ᱦᱟᱲᱟᱢ ᱯᱤᱞᱪᱩ ᱵᱩᱲᱦᱤ, ᱱᱩᱠᱤᱱ ᱫᱚ ᱡᱚᱛᱚ ᱜᱮᱵᱚᱱ ᱵᱟᱲᱟᱭᱟ, ᱥᱮ ᱤᱧᱟᱹᱜ ᱵᱟᱲᱟᱭ ᱨᱮᱦᱚᱸ ᱱᱚᱝᱠᱟ ᱜᱮ ᱢᱮᱱᱟᱜᱼᱟ ᱡᱮ ᱫᱟᱹᱨᱭᱟᱹ ᱫᱟᱜ ᱛᱟᱞᱟ ᱨᱮᱠᱤᱱ ᱪᱮᱬᱮ ᱵᱤᱞᱤ ᱠᱷᱚᱱ ᱠᱤᱱ ᱡᱟᱱᱟᱢ ᱞᱮᱱᱟ᱾ ᱢᱮᱱᱠᱷᱟᱱ ᱱᱚᱣᱟ ᱡᱟᱱᱟᱢ ᱠᱟᱹᱦᱱᱤ ᱫᱚ ᱟᱨᱦᱚᱸ ᱵᱟᱨ ᱯᱮ ᱨᱚᱠᱚᱢ ᱦᱚᱸ ᱦᱩᱭ ᱵᱚᱛᱮᱡᱚᱜᱼᱟ, ᱤᱧᱟᱹᱜ ᱵᱟᱲᱟᱭ ᱨᱮᱦᱚᱸ ᱢᱮᱱᱟᱜ ᱜᱮᱭᱟ ᱠᱟᱹᱦᱱᱤ ᱠᱷᱚᱡ᱾ ᱛᱚ ᱯᱩᱛᱷᱤ ᱥᱟᱶᱛᱮ ᱛᱷᱚᱲᱟ ᱜᱟᱱ ᱯᱟᱱᱛᱮ ᱠᱟᱛᱮ ᱚᱠᱟᱴᱟᱜ ᱤᱧ ᱧᱟᱢ ᱟᱠᱟᱫ, ᱚᱱᱟᱴᱟᱜ ᱜᱮ ᱛᱮᱦᱮᱧ ᱫᱚᱧ ᱢᱮᱱᱮᱫ ᱛᱟᱵᱚᱱᱟ᱾ ᱡᱮ ᱫᱟᱹᱨᱭᱟᱹ ᱫᱟᱜ ᱛᱟᱞᱟᱨᱮ ᱦᱟᱸᱥ ᱦᱟᱸᱥᱤᱞ ᱪᱮᱬᱮ ᱵᱤᱞᱤ ᱠᱷᱚᱱ ᱩᱱᱠᱤᱱ ᱫᱚᱠᱤᱱ ᱡᱟᱱᱟᱢ ᱞᱮᱱᱟ᱾ ᱟᱫᱚ ᱱᱚᱣᱟ ᱫᱟᱹᱨᱭᱟᱹ ᱫᱟᱜ ᱨᱮᱭᱟᱜ ᱱᱤᱛᱚᱜ ᱞᱳᱠᱮᱥᱚᱱ, ᱱᱟᱦᱟᱜ ᱡᱩᱜᱽ ᱨᱮ ᱟᱵᱚ ᱞᱳᱠᱮᱥᱚᱱ ᱵᱟᱵᱚ ᱵᱟᱲᱟᱭ ᱠᱟᱱ ᱛᱟᱦᱮᱱ ᱠᱟᱨᱚᱱ ᱛᱮ ᱮᱱᱟᱱ ᱠᱷᱟᱹᱞᱤ ᱥᱮᱨᱮᱧ ᱨᱮ ᱯᱮᱭᱟ ᱯᱩᱱᱭᱟ ᱠᱟᱛᱷᱟ ᱠᱚ ᱢᱮᱱᱮᱫ ᱠᱟᱱ ᱛᱟᱦᱮᱱᱟ, ᱦᱤᱦᱤᱲᱤ ᱯᱤᱯᱤᱲᱤ, ᱠᱷᱚᱡᱽ ᱠᱷᱟᱢᱟᱱ, ᱟᱨ ᱦᱟᱨᱟᱰᱟ ᱵᱩᱨᱩ ᱟᱨ ᱪᱟᱭ ᱪᱟᱢᱯᱟ ᱜᱟᱲ᱾ ᱚᱱᱟ ᱠᱚᱜᱮ ᱯᱟᱥᱮᱡ ᱰᱷᱮᱨ ᱠᱷᱟᱡ ᱦᱚᱲ ᱫᱚᱠᱚ ᱪᱮᱫ ᱟᱹᱜᱩ ᱟᱠᱟᱫ ᱛᱟᱵᱚᱱᱟ᱾ ᱛᱚ ᱱᱩᱠᱤᱱᱟᱜ ᱚᱠᱟ ᱯᱨᱤ ᱦᱤᱥᱴᱨᱤ ᱨᱮ ᱛᱷᱚᱲᱟ ᱜᱟᱱ ᱧᱮᱞᱚᱜ ᱠᱟᱱ ᱥᱮ ᱥᱟᱹᱨᱤ ᱫᱷᱚᱨᱚᱢ ᱯᱟᱴ, ᱱᱚᱰᱮ ᱦᱚᱸ ᱢᱤᱫᱴᱮᱡ ᱥᱮᱱᱴᱮᱱᱥ ᱤᱧ ᱯᱟᱲᱦᱟᱣ ᱞᱮᱫᱟ, ᱡᱮ ᱱᱚᱣᱟ ᱞᱩᱜᱩᱵᱩᱨᱩ ᱨᱮᱭᱟᱜ ᱠᱟᱛᱷᱟ, ᱱᱚᱣᱟ ᱫᱷᱟᱹᱨᱛᱤ ᱨᱮᱭᱟᱜ ᱩᱛᱛᱚᱨ ᱯᱩᱨᱩᱵ ᱠᱚᱱᱟ ᱨᱮ᱾ ᱟᱫᱚ ᱱᱚᱣᱟ ᱦᱚᱸ ᱚᱱᱠᱟ ᱯᱟᱸᱡᱟ ᱯᱟᱸᱡᱟ ᱛᱮ ᱯᱟᱸᱡᱟ ᱧᱟᱢ ᱠᱟᱱᱟ ᱡᱮ ᱱᱤᱛᱚᱜ ᱡᱟᱦᱟᱸ ᱡᱟᱯᱟᱱ ᱮᱞᱟᱠᱟᱨᱮ, ᱡᱟᱯᱟᱱ ᱫᱤᱥᱚᱢ ᱨᱮ ᱢᱮᱱᱟᱜ ᱩᱭᱤᱱᱰ ᱠᱮᱯ, ᱯᱟᱥᱮᱡ ᱫᱚ ᱚᱸᱰᱮ ᱜᱮ ᱱᱚᱣᱟ ᱫᱚ ᱰᱷᱟᱝᱚᱜᱼᱟ ᱡᱮ ᱟᱵᱚᱣᱟᱜ ᱞᱩᱜᱩᱵᱩᱨᱩ ᱫᱚ ᱚᱱᱟ ᱠᱟᱱ ᱜᱮᱭᱟ᱾ ᱟᱨ ᱚᱱᱮ ᱚᱠᱟ ᱫᱟᱜ ᱫᱟᱹᱨᱭᱟᱹ ᱫᱟᱜ ᱵᱚᱱ ᱢᱮᱱᱮᱫ ᱠᱟᱱ, ᱱᱚᱣᱟ ᱫᱚ ᱯᱨᱚᱥᱟᱱᱛᱚ ᱢᱚᱦᱟᱥᱟᱜᱚᱨ ᱢᱮᱱᱛᱮ ᱤᱧ ᱫᱚ ᱛᱷᱚᱲᱟ ᱜᱟᱱᱤᱧ ᱢᱮᱱ ᱦᱚᱪᱚᱭᱮᱫᱟ᱾ ᱯᱨᱚᱥᱟᱱᱛᱚ ᱢᱚᱦᱟᱥᱟᱜᱚᱨ ᱨᱮ ᱱᱤᱛᱚᱜ ᱫᱚ ᱟᱹᱰᱤ ᱟᱸᱴ ᱢᱟᱱᱮ ᱥᱨᱳᱛ ᱢᱮᱱᱟᱜᱼᱟ, ᱢᱮᱱᱠᱷᱟᱱ ᱢᱤᱫ ᱥᱚᱢᱚᱭ ᱫᱚ ᱚᱱᱟ ᱫᱚ ᱥᱟᱱᱛᱚ ᱥᱟᱜᱚᱨ ᱛᱟᱦᱮᱸ ᱠᱟᱱᱟ, ᱯᱤᱥᱯᱷᱩᱞ ᱞᱳᱠᱮᱥᱚᱱ ᱠᱚ ᱢᱮᱛᱟᱜ ᱠᱟᱱ ᱛᱟᱦᱮᱱᱟ᱾ ᱛᱚ ᱚᱸᱰᱮ ᱠᱷᱚᱡ ᱡᱚᱠᱷᱚᱱ ᱩᱱᱠᱤᱱ ᱠᱤᱱ ᱯᱤᱞᱪᱩ ᱦᱟᱲᱟᱢ ᱯᱤᱞᱪᱩ ᱵᱩᱲᱦᱤ ᱚᱱᱟ ᱫᱟᱜ ᱛᱟᱞᱟ ᱨᱮᱠᱤᱱ ᱡᱟᱱᱟᱢ ᱮᱱᱟ, ᱟᱵᱚᱨᱮᱱ ᱢᱟᱨᱟᱝ ᱵᱩᱨᱩ ᱚᱠᱚᱭ, ᱩᱱᱤᱜᱮ ᱩᱱᱠᱤᱱ ᱢᱟᱱᱮ ᱦᱚᱨᱦᱚ ᱡᱚᱛᱚᱱ ᱦᱟᱨᱟ ᱠᱤᱱ ᱨᱮᱫᱚᱭ ᱛᱟᱦᱮᱸ ᱠᱟᱱᱟ᱾ ᱟᱫᱚ ᱢᱤᱫ ᱚᱠᱛᱮ ᱨᱮ ᱚᱠᱟ ᱠᱤᱱ ᱞᱟᱹᱴᱩᱜ ᱠᱟᱱ ᱫᱚ, ᱚᱱᱟ ᱩᱱᱠᱤᱱᱟᱜ ᱚᱱᱟ ᱛᱩᱠᱟᱹ ᱰᱩᱵᱩ ᱰᱩᱵᱩᱜ ᱠᱟᱱᱛᱮ, ᱟᱫᱚ ᱩᱱᱤ ᱫᱚ ᱚᱱᱮ ᱴᱷᱮᱞᱟᱣ ᱟᱹᱜᱩᱭᱮᱫᱟ ᱚᱱᱟ ᱤᱭᱟᱹ ᱛᱩᱠᱟᱹ, ᱡᱮ ᱚᱠᱟᱨᱮ ᱩᱱᱠᱤᱱ ᱢᱟᱱᱣᱟᱭ ᱤᱭᱟᱹ ᱠᱤᱱᱟ᱾ ᱡᱮᱴᱟ ᱛᱟᱦᱮᱸ ᱠᱟᱱᱟ ᱚᱱᱟ ᱦᱟᱥᱟ, ᱚᱸᱰᱮ ᱚᱱᱟ ᱤᱭᱟᱹ ᱛᱩᱠᱟᱹᱭ ᱟᱹᱜᱩ ᱠᱮᱫᱟ᱾ ᱛᱩᱠᱟᱹᱭ ᱟᱹᱜᱩ ᱠᱮᱫ ᱠᱷᱟᱡ ᱚᱠᱟᱨᱮ ᱡᱮᱯᱮᱱ ᱞᱮᱱ, ᱚᱱᱟ ᱦᱟᱥᱟ ᱛᱩᱠᱟᱹ ᱯᱟᱹᱦᱤᱞ ᱚᱠᱟᱨᱮ ᱡᱮᱯᱮᱱ ᱞᱮᱱ, ᱡᱟᱯᱟᱱ ᱨᱮᱭᱟᱜ ᱯᱨᱤ ᱦᱤᱥᱴᱳᱨᱤ ᱜᱮ ᱛᱷᱚᱲᱟ ᱜᱟᱱ ᱟᱞᱟᱢᱚᱛ ᱫᱚ ᱚᱸᱰᱮ ᱮᱢ ᱠᱟᱫᱟ᱾ ᱚᱱᱟ ᱟᱵᱚᱣᱟᱜ ᱡᱟᱯᱟᱱ ᱡᱮᱯᱮᱱ ᱠᱟᱛᱷᱟ ᱠᱷᱚᱡ ᱜᱮ ᱟᱭᱢᱟ ᱞᱮᱠᱟᱛᱮ ᱟᱹᱪᱩᱨ ᱠᱟᱛᱮ ᱛᱤᱦᱤᱧ ᱚᱱᱟ ᱡᱟᱯᱟᱱ ᱨᱮᱭᱟᱜ ᱧᱩᱛᱩᱢ ᱠᱚ ᱟᱹᱜᱩ ᱠᱟᱫᱟ᱾ ᱟᱫᱚ ᱩᱱ ᱚᱠᱛᱮ ᱨᱮ ᱩᱱᱠᱤᱱ ᱦᱟᱸᱥ-ᱦᱟᱸᱥᱤᱞ ᱪᱮᱬᱮ, ᱚᱠᱚᱭ ᱠᱟᱱᱟ ᱠᱤᱱ ᱱᱤᱛᱚᱜ ᱟᱵᱚᱨᱮᱱ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱚ ᱵᱟᱵᱟ, ᱱᱩᱠᱤᱱ ᱢᱟᱨᱟᱝ ᱵᱩᱨᱩ ᱴᱷᱮᱱ ᱠᱷᱚᱱ ᱵᱤᱫᱟᱹᱭ ᱠᱤᱱ ᱦᱟᱛᱟᱣ ᱮᱫᱟ ᱡᱮ ᱟᱹᱞᱤᱧ ᱨᱮᱱ ᱜᱤᱫᱽᱨᱟᱹ ᱢᱟᱠᱤᱱ ᱢᱟᱱᱣᱟ ᱡᱚᱱᱚᱢ ᱠᱟᱱ, ᱟᱨ ᱟᱹᱞᱤᱧ ᱢᱟᱞᱤᱧ ᱪᱮᱬᱮ ᱡᱚᱱᱚᱢ ᱠᱟᱱ, ᱟᱫᱚ ᱱᱩᱠᱤᱱ ᱫᱚ ᱟᱹᱞᱤᱧ ᱫᱚ ᱚᱦᱚᱞᱤᱧ ᱟᱹᱥᱩᱞ ᱞᱮᱠᱤᱱᱟ, ᱱᱩᱠᱤᱱ ᱫᱚ ᱟᱢᱜᱮ ᱱᱩᱠᱤᱱ ᱫᱚ ᱟᱹᱥᱩᱞ ᱦᱟᱨᱟ ᱞᱟᱜᱟᱣ ᱟᱢᱟ᱾ ᱛᱚ ᱟᱹᱞᱤᱧᱟᱜ ᱢᱤᱫᱴᱮᱡ ᱥᱚᱠ ᱨᱮᱭᱟᱜ ᱠᱟᱛᱷᱟ, ᱥᱮᱴᱟ ᱫᱚ ᱦᱩᱭᱩᱜ ᱠᱟᱱᱟ ᱩᱱᱠᱤᱱ ᱜᱤᱫᱽᱨᱟᱹ ᱟᱹᱞᱤᱧ ᱨᱮᱱ ᱟᱨ ᱢᱤᱫ ᱫᱷᱟᱣ ᱦᱮ ᱦᱚᱵᱚᱨ ᱠᱟᱛᱮ ᱱᱚᱣᱟ ᱫᱷᱟᱹᱨᱛᱤ ᱯᱩᱨᱤ ᱞᱤᱧ ᱟᱥᱮᱱ ᱠᱤᱱᱟ ᱛᱷᱚᱲᱟ᱾ ᱟᱫᱚ ᱚᱱᱟᱛᱮ ᱩᱱ ᱡᱚᱠᱷᱚᱱ ᱩᱱᱠᱤᱱ ᱦᱟᱸᱥ ᱫᱚᱭ ᱜᱩᱜᱩ ᱠᱮᱫᱮᱭᱟ ᱯᱤᱞᱪᱩ ᱦᱟᱲᱟᱢ, ᱟᱨ ᱦᱟᱸᱥᱤᱞ ᱫᱚᱭ ᱜᱩᱜᱩ ᱠᱮᱫᱮᱭᱟ ᱯᱤᱞᱪᱩ ᱵᱩᱲᱦᱤ, ᱟᱨ ᱥᱮᱨᱢᱟ ᱛᱮᱠᱤᱱ ᱩᱰᱟᱹᱣ ᱞᱮᱱᱟ᱾ ᱱᱟᱦᱟᱜ ᱠᱤᱪᱷᱩ ᱯᱩᱛᱷᱤ ᱨᱮᱦᱚᱸ ᱱᱚᱝᱠᱟᱱ ᱠᱟᱛᱷᱟ ᱧᱟᱢᱚᱜ ᱠᱟᱱᱟ ᱡᱮ ᱵᱟᱝᱞᱟᱛᱮ ᱡᱮᱴᱟ ᱠᱚ ᱢᱮᱱᱫᱟ, ᱥᱩᱨᱡᱚᱫᱚᱭᱮᱨ ᱫᱮᱥᱮ ᱥᱨᱤᱥᱴᱤ ᱵᱟ ᱡᱚᱱᱢᱚ, ᱥᱩᱨᱡᱟᱥᱛᱮᱨ ᱫᱮᱥᱮ ᱵᱮᱲᱮ ᱳᱴᱷᱟ᱾ ᱢᱟᱱᱚᱵ ᱤᱛᱤᱦᱟᱥ ᱨᱮᱭᱟᱜ ᱱᱚᱝᱠᱟᱱ ᱠᱟᱛᱷᱟ ᱵᱤᱵᱷᱤᱱᱱᱚ ᱯᱩᱛᱷᱤ ᱨᱮᱦᱚᱸ ᱧᱟᱢᱚᱜ ᱠᱟᱱᱟ᱾ ᱚᱱᱟᱛᱮ ᱥᱩᱨᱡᱚᱫᱚᱭᱮᱨ ᱫᱮᱥ, ᱡᱮᱴᱟ ᱵᱟᱝᱞᱟ ᱛᱮᱠᱚ ᱢᱮᱛᱟᱜ ᱠᱟᱱ ᱪᱟᱸᱫᱳ ᱨᱟᱠᱟᱵ ᱫᱤᱥᱚᱢ, ᱱᱚᱣᱟ ᱢᱟ ᱡᱟᱯᱟᱱ ᱜᱮ ᱦᱩᱭᱩᱜ ᱠᱟᱱᱟ᱾ ᱡᱟᱯᱟᱱ ᱠᱷᱚᱡ, ᱚᱸᱰᱮ ᱠᱷᱚᱡ ᱩᱱᱠᱤᱱ ᱫᱚ, ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱟᱹᱠᱤᱱᱟᱜ ᱫᱮᱭᱟ ᱨᱮ ᱜᱩᱜᱩ ᱠᱟᱛᱮ ᱥᱮᱨᱢᱟ ᱛᱮᱠᱤᱱ ᱩᱰᱟᱹᱣ ᱞᱮᱱᱟ᱾ ᱟᱨ ᱢᱟᱨᱟᱝ ᱵᱩᱨᱩ ᱦᱚᱸ ᱩᱱᱠᱤᱱ ᱛᱟᱭᱚᱢ ᱛᱟᱭᱚᱢ ᱛᱮᱜᱮ ᱯᱟᱸᱡᱟᱭᱮᱫ ᱠᱤᱱ ᱛᱟᱦᱮᱱᱟ, ᱩᱱᱤ ᱢᱟ ᱵᱟᱲᱟᱭ ᱜᱮ ᱚᱠᱟᱨᱮ ᱱᱩᱠᱤᱱ ᱪᱟᱞᱟᱣ ᱠᱟᱛᱮ ᱠᱤᱱ ᱟᱵᱚᱜᱼᱟ᱾ ᱟᱫᱚ ᱚᱱᱟ ᱠᱷᱚᱡ ᱯᱚᱪᱷᱤᱢ ᱫᱤᱥᱚᱢ ᱛᱮᱠᱤᱱ ᱪᱟᱞᱟᱣ ᱮᱱᱟ᱾ ᱟᱭᱢᱟ ᱟᱭᱢᱟ ᱡᱟᱭᱜᱟ ᱨᱮᱜᱮ ᱯᱷᱮᱰᱚᱜ ᱠᱤᱱ ᱪᱮᱥᱴᱟ ᱞᱮᱫᱟ᱾ ᱡᱚᱛᱚ ᱦᱚᱲ ᱵᱚᱱ ᱵᱟᱲᱟᱭ ᱜᱮᱭᱟ ᱡᱮ ᱥᱟᱹᱣᱲᱤ ᱠᱟᱹᱛᱷᱤ, ᱡᱮᱴᱟ ᱵᱟᱝᱞᱟᱛᱮ ᱥᱚᱱᱵᱚᱱ ᱠᱚ ᱢᱮᱛᱟᱜ ᱠᱟᱱᱟ, ᱡᱟᱹᱱᱩᱢ ᱫᱷᱩᱛ, ᱥᱮᱢᱟ ᱜᱟᱡᱟᱲ, ᱪᱮᱬᱮ ᱫᱷᱩᱵᱤ, ᱰᱷᱤᱯᱪᱩ ᱛᱩᱠᱟᱹ᱾ ᱤᱱᱟᱹ ᱠᱟᱛᱮ ᱢᱩᱪᱟᱹᱫ ᱨᱮᱫᱚ ᱵᱟᱹᱠᱤᱱ ᱯᱷᱮᱰ ᱫᱟᱲᱮᱭᱟᱜ ᱠᱤᱱᱟ᱾ ᱚᱱᱟ ᱠᱚᱨᱮ ᱫᱚ ᱵᱟᱹᱠᱤᱱ ᱯᱷᱮᱰ ᱫᱟᱲᱮᱭᱟᱜ ᱠᱤᱱ ᱛᱮ ᱩᱱᱠᱤᱱ ᱫᱚ ᱢᱤᱫᱴᱮᱡ ᱵᱤᱨ ᱨᱮᱠᱤᱱ ᱢᱤᱫᱴᱮᱱ ᱫᱟᱨᱮ ᱨᱟᱵᱚᱜ ᱨᱮᱭᱟᱜ ᱠᱤᱱ ᱪᱮᱥᱴᱟ ᱞᱮᱫᱟ᱾ ᱟᱫᱚ ᱚᱱᱟ ᱵᱤᱨ ᱫᱚ ᱯᱟᱥᱮᱡ ᱥᱟᱨᱡᱚᱢ ᱵᱤᱨ ᱜᱮ ᱛᱟᱦᱮᱸ ᱠᱟᱱᱟ᱾ ᱚᱱᱟ ᱥᱟᱨᱡᱚᱢ ᱫᱟᱨᱮ ᱨᱮᱜᱮ ᱰᱟᱹᱨ ᱨᱮ ᱩᱱᱠᱤᱱ ᱪᱮᱬᱮ ᱫᱚᱠᱤᱱ ᱟᱵ ᱞᱮᱱᱟ᱾ ᱟᱨ ᱢᱟᱨᱟᱝ ᱵᱩᱨᱩ ᱦᱚᱸ ᱪᱟᱞᱟᱣ ᱠᱟᱛᱮ ᱚᱱᱟ ᱫᱟᱨᱮ ᱨᱮᱜᱮ ᱡᱟᱯᱟᱜ ᱟᱠᱟᱱ ᱛᱟᱦᱮᱱᱟ᱾ ᱟᱫᱚ ᱩᱱ ᱡᱚᱠᱷᱮᱡ ᱩᱱᱠᱤᱱ ᱫᱚ ᱢᱟᱨᱟᱝ ᱵᱩᱨᱩ ᱠᱤᱱ ᱧᱮᱞ ᱠᱮᱫᱮ ᱠᱷᱟᱱ ᱩᱱᱠᱤᱱ ᱜᱤᱫᱽᱨᱟᱹ ᱫᱚ ᱩᱱᱤᱠᱤᱱ ᱮᱢ ᱦᱚᱴᱚ ᱟᱫᱮᱭᱟ, ᱟᱨ ᱩᱱᱠᱤᱱ ᱫᱚᱠᱤᱱ ᱟᱨᱚ ᱠᱤᱱ ᱯᱷᱟᱨᱠᱟᱣ ᱮᱱᱟ᱾ ᱢᱮᱱᱠᱷᱟᱱ ᱦᱟᱸᱥ ᱦᱟᱸᱥᱤᱞ ᱪᱮᱬᱮ ᱚᱠᱟ ᱥᱮᱫ ᱠᱤᱱ ᱪᱟᱞᱟᱣ ᱮᱱᱟ, ᱱᱚᱣᱟ ᱫᱚ ᱟᱨ ᱵᱟᱝ ᱧᱟᱢ ᱠᱟᱱᱟ᱾ ᱛᱚ ᱟᱵᱚᱨᱮᱱ ᱯᱤᱞᱪᱩ ᱦᱟᱲᱟᱢ ᱯᱤᱞᱪᱩ ᱵᱩᱲᱦᱤ ᱛᱟᱦᱞᱮ ᱩᱱᱠᱤᱱ ᱫᱟᱹᱨᱭᱟᱹ ᱫᱟᱜ ᱨᱮᱠᱤᱱ ᱡᱟᱱᱟᱢ ᱞᱮᱱᱟ᱾ ᱚᱸᱰᱮ ᱠᱷᱚᱡ ᱯᱚᱪᱷᱤᱢ ᱫᱤᱥᱚᱢ ᱚᱱᱟ ᱥᱟᱨᱣᱟᱱᱤ ᱵᱤᱨ ᱨᱮ ᱤᱫᱤ ᱠᱟᱛᱮ ᱢᱟᱨᱟᱝ ᱵᱩᱨᱩ ᱴᱷᱮᱱ ᱠᱤᱱ ᱡᱤᱢᱟᱹ ᱦᱚᱴᱚ ᱞᱮᱫ ᱠᱤᱱᱟ᱾ ᱟᱫᱚ ᱢᱟᱨᱟᱝ ᱵᱩᱨᱩ ᱱᱚᱰᱮ ᱜᱮ ᱩᱱᱠᱤᱱᱮ ᱚᱱᱟ ᱥᱟᱨᱡᱚᱢ ᱫᱟᱨᱮ ᱵᱩᱴᱟᱹ ᱨᱮ ᱚᱲᱟᱜ ᱠᱤᱱ ᱛᱟᱦᱮᱱᱟ, ᱱᱚᱰᱮ ᱜᱮ ᱟᱹᱥᱩᱞ ᱦᱟᱨᱟ ᱞᱮᱫ ᱠᱤᱱᱟ᱾ ᱱᱚᱰᱮ ᱜᱮ ᱩᱱᱠᱤᱱ ᱠᱤᱱ ᱵᱚᱭᱦᱟ ᱠᱟᱱ ᱨᱮᱦᱚᱸ ᱡᱩᱨᱤᱯᱟᱹᱨᱤ ᱞᱮᱠᱟᱛᱮ ᱜᱟᱯᱟᱢ ᱞᱮᱫ ᱠᱤᱱᱟ᱾ ᱟᱨ ᱩᱱᱠᱤᱱ ᱠᱷᱚᱡ ᱜᱮ ᱛᱟᱭᱚᱢ ᱛᱮ ᱟᱵᱚᱨᱮᱱ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱜᱤᱫᱟᱹᱨ ᱯᱤᱫᱟᱹᱨ ᱠᱚ ᱦᱩᱭ ᱞᱮᱱᱟ᱾ ᱚᱠᱚᱭ ᱫᱚ ᱚᱱᱮ ᱵᱚᱱ ᱢᱮᱱᱮᱫ ᱠᱟᱱ ᱡᱮ ᱮᱭᱟᱭ ᱜᱚᱴᱮᱱ ᱠᱚᱲᱟ ᱟᱨ ᱟᱨᱮ ᱜᱚᱴᱮᱱ ᱠᱩᱲᱤ᱾ ᱛᱚ ᱩᱱ ᱡᱚᱠᱷᱚᱡ ᱫᱚ ᱦᱤᱦᱤᱲᱤ ᱯᱤᱯᱤᱲᱤ ᱧᱩᱛᱩᱢ ᱛᱮᱫᱚ ᱡᱟᱦᱟᱸ ᱫᱚ ᱵᱟᱝ ᱛᱟᱦᱮᱸ ᱠᱟᱱᱟ᱾ ᱚᱱᱟ ᱦᱤᱦᱤᱲᱤ ᱯᱤᱯᱤᱲᱤ ᱨᱮᱭᱟᱜ ᱧᱩᱛᱩᱢ ᱫᱚ ᱵᱟᱝ ᱦᱮᱡ ᱠᱟᱱ ᱛᱟᱦᱮᱱᱟ᱾ ᱯᱤᱞᱪᱩ ᱦᱟᱲᱟᱢ ᱯᱤᱞᱪᱩ ᱵᱩᱲᱦᱤ ᱩᱱᱠᱤᱱ ᱡᱟᱱᱟᱢ ᱥᱮ ᱚᱸᱰᱮ ᱦᱟᱨᱟ ᱥᱮ ᱩᱱᱠᱤᱱ ᱧᱟᱯᱟᱢ ᱠᱤᱱ ᱟᱨ ᱱᱩᱠᱩ ᱜᱤᱫᱟᱹᱨ ᱯᱤᱫᱟᱹᱨ ᱦᱚᱸ ᱡᱟᱱᱟᱢ ᱠᱚ ᱦᱟᱹᱵᱤᱡ ᱫᱚ᱾ ᱟᱫᱚ ᱚᱱᱮ ᱡᱚᱠᱷᱚᱱ ᱩᱱᱠᱤᱱ ᱜᱤᱫᱽᱨᱟᱹ ᱠᱤᱱ ᱚᱱᱠᱟ ᱠᱤᱱ ᱡᱟᱱᱟᱢ ᱠᱮᱫ ᱠᱚᱣᱟ, ᱢᱟᱨᱟᱝ ᱵᱩᱨᱩ ᱟᱨ ᱟᱵᱚᱨᱮᱱ ᱢᱟᱨᱟᱝ ᱴᱷᱟᱹᱠᱩᱨᱟᱜ ᱡᱮ ᱜᱩᱱᱟᱹᱱ ᱛᱟᱦᱮᱸ ᱠᱟᱱ ᱡᱮ ᱱᱩᱠᱩ ᱢᱟᱱᱣᱟ ᱠᱷᱚᱡ ᱜᱮ ᱢᱟᱱᱣᱟ ᱨᱮᱵᱚᱱ ᱥᱟᱸᱜᱮ ᱠᱚᱣᱟ᱾ ᱚᱱᱟ ᱜᱩᱱᱟᱹᱱ ᱞᱮᱠᱟᱛᱮ ᱩᱱᱠᱤᱱ ᱡᱚᱠᱷᱚᱱ ᱠᱤᱱ ᱛᱟᱲᱟᱢᱮᱫ ᱠᱟᱱ ᱛᱟᱦᱮᱱᱟ ᱢᱟᱨᱟᱝ ᱵᱩᱨᱩ ᱟᱨ ᱢᱟᱨᱟᱝ ᱴᱷᱟᱹᱠᱩᱨ, ᱛᱚ ᱩᱱ ᱡᱚᱠᱷᱚᱡ ᱟᱫᱚ ᱱᱩᱠᱤᱱ ᱠᱤᱱ ᱢᱮᱱ ᱠᱮᱫᱟ ᱡᱮ ᱱᱩᱠᱩ ᱜᱤᱫᱟᱹᱨ ᱯᱤᱫᱟᱹᱨ ᱢᱟ ᱱᱚᱣᱟ ᱠᱟᱹᱴᱤᱡ ᱩᱢᱮᱨ ᱨᱮᱜᱮ ᱯᱷᱟᱨᱟᱠ ᱠᱚᱵᱮᱱ, ᱠᱩᱲᱤ ᱜᱤᱫᱽᱨᱟᱹ ᱢᱤᱫ ᱥᱮᱫ, ᱠᱚᱲᱟ ᱜᱤᱫᱽᱨᱟᱹ ᱢᱤᱫ ᱥᱮᱫ᱾ ᱟᱫᱚ ᱩᱱ ᱚᱱᱛᱮ ᱜᱮ ᱡᱮ ᱯᱤᱞᱪᱩ ᱵᱩᱲᱦᱤ ᱫᱚ ᱠᱩᱲᱤ ᱠᱚ ᱤᱫᱤ ᱠᱮᱫ ᱠᱚᱣᱟ ᱟᱲᱟᱜ ᱥᱤᱫ ᱢᱮᱱᱛᱮ ᱥᱩᱲᱩᱠᱩᱡ ᱵᱤᱨ ᱛᱮ, ᱟᱨ ᱯᱤᱞᱪᱩ ᱦᱟᱲᱟᱢ ᱫᱚ ᱠᱚᱲᱟ ᱠᱚ ᱤᱫᱤ ᱠᱮᱫ ᱠᱚᱣᱟ ᱠᱷᱟᱲᱮᱨᱟᱭ ᱵᱤᱨ ᱛᱮ, ᱪᱮᱬᱮ ᱴᱩᱴᱤ ᱢᱮᱱᱛᱮ, ᱥᱮᱸᱫᱽᱨᱟ ᱢᱮᱱᱛᱮ᱾ ᱚᱸᱰᱮ ᱯᱤᱞᱪᱩ ᱵᱩᱲᱦᱤ ᱦᱚᱸ ᱠᱚᱭᱮᱠ ᱫᱤᱱ ᱛᱟᱦᱮᱸ ᱠᱟᱛᱮ ᱵᱟᱹᱜᱤ ᱦᱚᱴᱚᱣᱟᱜ ᱠᱤᱱᱟ, ᱵᱟᱹᱜᱤ ᱦᱚᱴᱚ ᱠᱚ ᱠᱟᱱᱟᱭ ᱠᱩᱲᱤ ᱜᱤᱫᱽᱨᱟᱹ᱾ ᱟᱫᱚ ᱵᱟᱝᱢᱟ ᱱᱚᱣᱟ ᱠᱟᱹᱦᱱᱤ ᱨᱮ ᱱᱚᱝᱠᱟ ᱟᱸᱡᱚᱢ ᱠᱟᱱᱟ, ᱚᱠᱟ ᱚᱠᱛᱮ ᱩᱱᱠᱩᱭ ᱵᱟᱹᱜᱤ ᱦᱚᱴᱚ ᱠᱚ ᱠᱟᱱ, ᱟᱫᱚ ᱩᱱᱠᱩ ᱜᱤᱫᱽᱨᱟᱹ ᱫᱟᱭᱟ ᱛᱮ ᱫᱩᱞᱟᱹᱲ ᱛᱮ ᱵᱟᱹᱜᱤ ᱦᱚᱴᱚ ᱠᱚ ᱠᱟᱱᱟᱭ, ᱦᱤᱡᱩᱜ ᱞᱟᱜᱟᱣ ᱮᱭᱟ, ᱦᱤᱡᱩᱜ ᱞᱟᱜᱟᱣ ᱠᱤᱱᱟ, ᱵᱟᱱᱟ ᱦᱚᱲ ᱧᱟᱯᱟᱢᱚᱜ ᱞᱟᱜᱟᱣ ᱠᱤᱱᱟ᱾ ᱩᱱ ᱚᱠᱛᱮ ᱚᱱᱟ ᱯᱤᱞᱪᱩ ᱵᱩᱲᱦᱤᱭᱟᱜ ᱢᱮᱫ ᱫᱟᱜ ᱫᱚ ᱯᱮᱲᱮ ᱯᱮᱲᱮ ᱞᱮᱱ ᱛᱟᱭᱟ᱾ ᱮᱭ ᱡᱮ ᱢᱮᱫ ᱫᱟᱜ ᱯᱮᱲᱮ ᱯᱮᱲᱮ, ᱚᱱᱟ ᱯᱮᱲᱮ ᱯᱮᱲᱮ ᱠᱟᱛᱷᱟ ᱠᱷᱚᱡ ᱜᱮ ᱛᱮᱦᱮᱧ ᱟᱵᱚᱣᱟᱜ ᱱᱚᱣᱟ ᱯᱤᱯᱤᱲᱤ, ᱚᱱᱟ ᱥᱩᱲᱩᱠᱩᱡ ᱵᱤᱨ ᱨᱮᱜᱮ ᱯᱤᱯᱤᱲᱤ ᱡᱟᱭᱜᱟ ᱫᱚ ᱦᱩᱭ ᱠᱟᱱᱟ, ᱚᱠᱟᱨᱮ ᱩᱱᱠᱩ ᱠᱩᱲᱤ ᱠᱚ ᱛᱟᱦᱮᱱ ᱠᱟᱱ ᱛᱟᱦᱮᱸᱫ᱾ ᱦᱟᱱᱛᱮ ᱯᱤᱞᱪᱩ ᱦᱟᱲᱟᱢ ᱚᱠᱟ ᱠᱚᱲᱟ ᱠᱚ ᱤᱫᱤ ᱞᱮᱫ ᱠᱚ ᱢᱤᱫᱴᱮᱡ ᱦᱮᱸᱥᱟᱜ ᱫᱟᱨᱮ ᱵᱩᱴᱟᱹ ᱨᱮ ᱰᱮᱨᱟ ᱠᱟᱛᱮ ᱪᱮᱬᱮᱭ ᱛᱩᱧ ᱦᱚᱪᱚᱭᱮᱫ ᱠᱚ ᱛᱟᱦᱮᱱᱟ, "ᱢᱟ ᱵᱟᱹᱵᱩ, ᱦᱟᱱᱠᱩ ᱪᱮᱬᱮ ᱠᱚ ᱟᱵ ᱟᱠᱟᱱᱟ ᱫᱟᱨᱮ ᱨᱮ, ᱢᱟ ᱛᱮᱨᱟᱝ ᱠᱚᱯᱮ᱾" ᱟᱫᱚ ᱩᱱᱠᱩ ᱫᱚ ᱚᱱᱮ ᱩᱱᱠᱩ ᱪᱮᱬᱮ ᱛᱮᱨᱟᱝ ᱛᱮᱠᱚ ᱞᱟᱸᱜᱟᱣ ᱟᱠᱟᱱᱟ, ᱢᱮᱱᱠᱷᱟᱱ ᱯᱤᱞᱪᱩ ᱦᱟᱲᱟᱢ ᱫᱚ ᱵᱟᱹᱭ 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 ᱛᱮ ᱚᱸᱰᱮᱭ ᱵᱟᱹᱜᱤᱭᱟᱫ ᱠᱚ ᱛᱟᱦᱮᱱᱟ᱾ ᱟᱫᱚ ᱚᱱᱮ ᱩᱱ ᱡᱚᱠᱷᱚᱱ ᱩᱫᱩᱜᱟᱫ ᱠᱚ ᱛᱟᱦᱮᱱᱟ, ᱚᱱᱮ ᱦᱤᱯᱤᱲ ᱦᱤᱯᱤᱲ ᱥᱟᱠᱟᱢ ᱞᱟᱲᱟᱜ ᱠᱟᱱᱟ᱾ ᱟᱵᱚᱣᱟᱜ ᱠᱟᱹᱦᱱᱤ ᱨᱮ ᱡᱮᱴᱟ ᱟᱸᱡᱚᱢ ᱠᱟᱱᱟ ᱡᱮ ᱦᱤᱯᱤᱲ ᱦᱤᱯᱤᱲ ᱥᱟᱠᱟᱢ ᱞᱟᱲᱟᱜ ᱠᱟᱱᱟ, ᱛᱟᱦᱞᱮ ᱚᱱᱟ ᱦᱤᱯᱤᱲ ᱦᱤᱯᱤᱲ ᱠᱟᱛᱷᱟ ᱠᱷᱚᱡ ᱜᱮ ᱛᱮᱦᱮᱧ ᱟᱵᱚᱣᱟᱜ ᱦᱤᱦᱤᱲᱤ ᱫᱚ ᱦᱮᱡ ᱠᱟᱱᱟ᱾ ᱛᱟᱦᱞᱮ ᱱᱚᱰᱮ ᱱᱚᱝᱠᱟ ᱛᱮᱵᱚᱱ ᱢᱮᱱ ᱫᱟᱲᱮ ᱠᱮᱭᱟ, ᱤᱧᱟᱹᱜ ᱵᱟᱲᱟᱭ ᱨᱮᱧ ᱢᱮᱱᱫᱟ ᱡᱮ ᱦᱤᱦᱤᱲᱤ ᱫᱚ ᱦᱩᱭᱩᱜ ᱠᱟᱱᱟ ᱚᱱᱟ ᱠᱷᱟᱸᱰᱮᱨᱟᱭ ᱵᱤᱨ ᱨᱮ, ᱯᱤᱯᱤᱲᱤ ᱫᱚ ᱦᱩᱭᱩᱜ ᱠᱟᱱᱟ ᱥᱩᱲᱩᱠᱩᱡ ᱵᱤᱨ ᱨᱮ᱾ ᱛᱟᱭᱚᱢ ᱛᱮ ᱩᱱᱠᱩ ᱠᱩᱲᱤ ᱠᱚᱲᱟ ᱚᱱᱟ ᱦᱤᱦᱤᱲᱤ ᱯᱤᱯᱤᱲᱤ ᱛᱟᱞᱟᱨᱮ, ᱚᱠᱟ ᱡᱚᱨᱚ ᱵᱟᱲᱤ ᱛᱟᱞᱟ ᱨᱮᱠᱚ ᱧᱟᱯᱟᱢ ᱞᱮᱱ, ᱧᱟᱯᱟᱢ ᱠᱟᱛᱮ ᱚᱸᱰᱮ ᱡᱩᱨᱤᱯᱟᱹᱨᱤ ᱞᱮᱠᱟ ᱛᱮᱠᱚ ᱩᱱᱠᱩ ᱛᱮᱠᱚ ᱧᱟᱯᱟᱢ ᱞᱮᱱᱟ᱾ ᱩᱱᱠᱩ ᱫᱚ ᱦᱤᱦᱤᱲᱤ ᱛᱮᱜᱮ ᱠᱚ ᱪᱟᱞᱟᱣ ᱞᱮᱱᱟ, ᱠᱚᱲᱟ ᱥᱮᱫ ᱜᱮᱠᱚ ᱪᱟᱞᱟᱣ ᱞᱮᱱᱟ᱾ ᱯᱤᱯᱤᱲᱤ ᱫᱚᱠᱚ ᱵᱟᱹᱜᱤᱭᱟᱜ ᱛᱟᱦᱮᱱᱟ, ᱠᱟᱨᱚᱱ ᱩᱱᱠᱩ ᱥᱩᱱᱛᱩ ᱯᱩᱱᱛᱩ ᱮᱱᱮᱡ ᱨᱮᱠᱚ ᱦᱟᱨᱟᱣ ᱞᱮᱱᱛᱮ ᱠᱚᱲᱟ ᱡᱟ ᱠᱚ ᱢᱮᱱᱟ ᱚᱱᱟᱜᱮ ᱟᱸᱡᱚᱢ ᱦᱩᱭ ᱟᱠᱟᱱ ᱛᱟᱠᱚᱣᱟ᱾ ᱱᱚᱰᱮ ᱠᱚ ᱟᱠᱟᱡᱤᱞ ᱮᱱᱟ ᱡᱮ ᱟᱯᱮᱭᱟᱜ ᱚᱲᱟᱜ ᱥᱮᱫ ᱵᱚᱱ ᱪᱟᱞᱟᱜᱼᱟ ᱥᱮ ᱟᱞᱮᱭᱟᱜ ᱚᱲᱟᱜ ᱥᱮᱫ ᱵᱚᱱ ᱪᱟᱞᱟᱜᱼᱟ, ᱥᱟᱨᱟ ᱧᱤᱫᱟᱹ ᱥᱩᱱᱛᱩ ᱯᱩᱱᱛᱩ ᱠᱚ ᱮᱱᱮᱡᱚᱜ ᱠᱟᱱ ᱛᱟᱦᱮᱱᱟ᱾ ᱟᱫᱚ ᱢᱩᱪᱟᱹᱫ ᱨᱮᱠᱚ ᱟᱠᱟᱡᱤ ᱠᱟᱛᱮ ᱠᱚ ᱢᱮᱱ ᱠᱮᱫᱟ ᱡᱮ ᱡᱟᱦᱟᱸᱭ ᱜᱮ ᱱᱤᱭᱟᱹ ᱫᱚᱢ ᱥᱩᱱᱛᱩ ᱯᱩᱱᱛᱩ ᱮᱱᱮᱡ ᱨᱮᱵᱚᱱ ᱡᱤᱛᱟᱹᱜ, ᱩᱱᱠᱩᱣᱟᱜ ᱠᱟᱛᱷᱟ ᱜᱮ ᱦᱟᱱᱠᱩ ᱟᱸᱡᱚᱢ ᱞᱟᱜᱟᱣ᱾ ᱟᱨ ᱚᱱᱟ ᱮᱱᱮᱡ ᱥᱚᱢᱚᱭ ᱱᱚᱣᱟ ᱫᱚ ᱮᱠᱮᱱ ᱪᱟᱸᱫᱳ ᱟᱵᱚᱨᱮᱱ ᱢᱟᱨᱟᱝ ᱴᱷᱟᱹᱠᱩᱨᱟᱜ ᱟᱨ ᱢᱟᱨᱟᱝ ᱵᱩᱨᱩᱣᱟᱜ ᱞᱤᱞᱟᱹ ᱠᱟᱱ ᱜᱮᱭᱟ, ᱡᱮ ᱠᱚᱲᱟ ᱜᱤᱫᱽᱨᱟᱹ ᱠᱚ ᱡᱤᱛ ᱞᱮᱱᱟ᱾ ᱠᱚᱲᱟ ᱜᱤᱫᱽᱨᱟᱹ ᱠᱚ ᱡᱤᱛ ᱮᱱ ᱠᱷᱟᱱ ᱟᱫᱚ ᱩᱱᱠᱩ ᱛᱚᱠᱷᱚᱱ ᱚᱱᱮ ᱟᱠᱚᱨᱮᱱ ᱚᱲᱟᱜ ᱦᱚᱲ ᱞᱮᱠᱟᱛᱮ ᱚᱱᱟ ᱫᱷᱩᱲᱤ ᱥᱮᱸᱜᱮᱞ ᱛᱮ ᱥᱤᱸᱫᱩᱨ ᱛᱮ ᱥᱤᱸᱫᱩᱨ ᱠᱟᱛᱮ ᱚᱱᱟ ᱯᱤᱯᱤᱲᱤ ᱛᱮᱭ ᱠᱚ ᱤᱫᱤ ᱞᱮᱫ ᱠᱚᱣᱟ᱾ ᱚᱸᱰᱮ ᱜᱮ ᱟᱨᱦᱚᱸ ᱢᱟᱱᱣᱟ ᱠᱚ ᱥᱤᱨᱡᱟᱹᱣ ᱮᱱᱟ, ᱥᱟᱸᱜᱮᱭᱮᱱᱟ ᱠᱚ᱾ ᱚᱸᱰᱮ ᱠᱷᱚᱡ ᱜᱮ ᱟᱨᱦᱚᱸ ᱮᱴᱟᱜ ᱮᱴᱟᱜ ᱫᱤᱥᱚᱢ ᱥᱮᱫ ᱡᱚᱠᱷᱚᱱ ᱚᱸᱰᱮ ᱠᱚ ᱰᱷᱮᱨ ᱮᱱᱟ, ᱛᱚᱠᱷᱚᱱ ᱠᱚ ᱦᱟᱱᱛᱮ ᱱᱟᱛᱮ ᱯᱟᱥᱱᱟᱜ ᱠᱚ ᱮᱦᱚᱵ᱾ ᱢᱟᱨᱟᱝ ᱵᱩᱨᱩ ᱫᱚ ᱚᱸᱰᱮ ᱠᱷᱚᱡ ᱜᱮ ᱟᱵᱚᱨᱮᱱ ᱱᱩᱠᱩ ᱦᱚᱲ ᱫᱚ ᱫᱷᱚᱨᱚᱢ ᱦᱚᱨᱛᱮ ᱟᱹᱭᱩᱨ ᱠᱚ ᱨᱮᱭᱟᱜ ᱠᱩᱨᱩᱢᱩᱴᱩ ᱨᱮ ᱛᱟᱦᱮᱸ ᱠᱟᱱᱟ᱾ ᱚᱱᱛᱮ ᱫᱚ ᱟᱵᱚᱣᱟᱜ ᱢᱟᱭᱜᱨᱮᱥᱚᱱ ᱨᱮᱭᱟᱜ ᱠᱟᱛᱷᱟ ᱠᱟᱱᱟ᱾ ᱢᱮᱱᱠᱷᱟᱱ ᱦᱚᱲ ᱡᱚᱠᱷᱚᱱ ᱠᱚ ᱯᱟᱥᱱᱟᱣ ᱮᱱᱟ, ᱛᱚᱠᱷᱚᱱ ᱠᱤᱱᱛᱩ ᱟᱨ ᱫᱷᱚᱨᱚᱢ ᱦᱚᱨᱛᱮ ᱵᱟᱠᱚ ᱛᱟᱲᱟᱢ ᱞᱮᱫᱟ᱾ ᱫᱷᱚᱨᱚᱢ ᱦᱚᱨᱛᱮ ᱵᱟᱠᱚ ᱛᱟᱲᱟᱢ ᱞᱮᱫᱟ, ᱩᱱᱠᱩ ᱫᱚ ᱵᱮᱫᱷᱚᱨᱚᱢ ᱦᱚᱨᱛᱮ ᱵᱮᱵᱟᱹᱲᱤᱡ ᱠᱚ ᱥᱟᱸᱜᱮᱭᱮᱱᱟ᱾ ᱟᱨ ᱚᱱᱟ ᱠᱟᱨᱚᱱ ᱛᱮ ᱟᱵᱚ ᱚᱱᱟ ᱦᱤᱦᱤᱲᱤ ᱯᱤᱯᱤᱲᱤ ᱠᱷᱚᱱ ᱦᱚᱸᱠᱚ ᱚᱰᱚᱠ ᱞᱮᱫᱟ᱾ ᱢᱮᱱᱠᱷᱟᱱ ᱟᱵᱚᱣᱟᱜ ᱱᱚᱣᱟ ᱦᱤᱦᱤᱲᱤ ᱯᱤᱯᱤᱲᱤ ᱡᱟᱦᱟᱸ ᱛᱤᱱᱟᱹᱜ ᱜᱟᱱ ᱧᱟᱢ ᱠᱟᱱ ᱤᱧᱟᱹᱜ ᱥᱮᱸᱫᱽᱨᱟ ᱨᱮ, ᱱᱚᱝᱠᱟᱛᱮ ᱚᱱᱟ ᱫᱚ ᱦᱩᱫᱤᱥᱚᱜ ᱠᱟᱱᱟ, ᱯᱟᱥᱮᱡ ᱫᱚ ᱱᱚᱣᱟ ᱟᱵᱚᱣᱟᱜ ᱡᱮ ᱵᱷᱩᱢᱚᱫᱽᱫᱷᱚ ᱥᱟᱜᱚᱨ, ᱢᱮᱰᱤᱴᱮᱨᱮᱱᱤᱭᱟᱱ ᱥᱤ ᱢᱮᱱᱟᱜ ᱛᱟᱵᱚᱱ, ᱱᱚᱣᱟ ᱛᱟᱞᱟᱨᱮ ᱢᱤᱫ ᱫᱤᱥᱚᱢ ᱥᱤᱥᱤᱞᱤ ᱱᱚᱰᱮ ᱠᱟᱱᱟ᱾ ᱱᱚᱰᱮ ᱢᱤᱫᱴᱮᱡ ᱠᱷᱨᱤᱥᱴᱟᱱ ᱵᱤᱥᱟᱨᱚᱫ ᱜᱚᱨᱰᱚᱱ ᱥᱟᱦᱮᱵᱮ ᱛᱟᱦᱮᱸ ᱠᱟᱱᱟ, ᱚᱠᱚᱭ ᱫᱚ ᱠᱷᱟᱛᱩᱱ ᱥᱟᱦᱮᱵ ᱠᱚ ᱢᱮᱛᱟᱭ ᱠᱟᱱᱟ᱾ ᱩᱱᱤ ᱦᱚᱸ ᱱᱚᱝᱠᱟᱱ ᱟᱵᱷᱟᱥ ᱜᱮ ᱟᱭᱟᱜ ᱜᱚᱵᱮᱥᱚᱱᱟ ᱨᱮ ᱮᱢ ᱦᱚᱴᱚ ᱞᱮᱫᱟ᱾ ᱩᱱᱤ ᱫᱚ ᱛᱟᱲᱟᱢ ᱛᱟᱲᱟᱢ ᱛᱮ ᱜᱚᱵᱮᱥᱚᱱᱟᱭᱮᱫ ᱠᱟᱱ ᱛᱟᱦᱮᱱᱟ᱾ ᱱᱚᱣᱟ ᱦᱤᱦᱤᱲᱤ ᱯᱤᱯᱤᱲᱤ ᱨᱮ ᱵᱟᱝᱢᱟ ᱚᱛ ᱠᱷᱚᱡ ᱟᱹᱰᱤ ᱪᱚᱴ ᱨᱮ ᱢᱤᱫᱴᱮᱡ ᱟᱨᱦᱚᱸ ᱵᱟᱜᱟᱱ ᱛᱟᱦᱮᱸ ᱠᱟᱱᱟ᱾ ᱚᱱᱟ ᱵᱟᱜᱟᱱ ᱫᱚ ᱫᱮᱡ ᱫᱮᱡ ᱛᱮᱢ ᱫᱮᱡ ᱞᱮᱱᱠᱷᱟᱡ ᱦᱟᱱᱟ ᱨᱤᱢᱤᱞ ᱯᱟᱱᱛᱮᱢ ᱫᱮᱡᱚᱜ ᱠᱟᱱᱟ ᱥᱮ ᱱᱚᱝᱠᱟ ᱵᱩᱡᱷᱟᱹᱜᱼᱟ᱾ ᱱᱚᱜᱼᱚ ᱱᱚᱣᱟ ᱵᱟᱜᱟᱱ ᱨᱮᱜᱮ ᱟᱵᱚᱨᱮᱱ ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ ᱫᱚ ᱩᱱᱠᱩ ᱜᱤᱫᱽᱨᱟᱹ ᱠᱚᱫᱚ ᱠᱤᱱ ᱡᱟᱱᱟᱢ ᱞᱮᱫ ᱠᱚᱣᱟ᱾ ᱟᱨ ᱟᱵᱚᱣᱟᱜ ᱱᱚᱣᱟ ᱵᱷᱩᱢᱚᱫᱽᱫᱷᱚ ᱥᱟᱜᱚᱨ ᱨᱮᱭᱟᱜ ᱤᱛᱤᱦᱟᱥ ᱨᱮᱦᱚᱸ ᱟᱨ ᱢᱤᱫᱴᱮᱡ ᱡᱤᱱᱤᱥ ᱢᱮᱱᱟᱜᱼᱟ, ᱱᱚᱣᱟ ᱫᱚ ᱢᱤᱫᱴᱮᱱ ᱡᱮᱴᱟ ᱯᱞᱮᱱ ᱞᱮᱱᱰ ᱢᱮᱱᱟᱜᱼᱟ ᱚᱱᱟ ᱵᱟᱦᱨᱮ ᱨᱮ, ᱚᱱᱟ ᱯᱞᱮᱱ ᱞᱮᱱᱰ ᱠᱷᱚᱡ ᱫᱚ ᱚᱱᱟ ᱥᱤᱥᱤᱞᱤ ᱫᱤᱯ ᱫᱚ ᱛᱷᱚᱲᱟ ᱜᱟᱱ ᱪᱮᱛᱟᱱ ᱧᱚᱜ ᱨᱮᱜᱮ ᱢᱮᱱᱟᱜᱼᱟ᱾ ᱚᱱᱟᱛᱮ ᱚᱱᱟ ᱫᱟᱜ ᱨᱮᱠᱚ ᱯᱷᱮᱰ ᱞᱮᱱᱠᱷᱟᱡ ᱦᱚᱲ, ᱩᱱᱠᱩ ᱫᱚ ᱵᱮᱜᱚᱨ ᱯᱟᱭᱨᱟ ᱛᱮᱜᱮ ᱡᱟᱦᱟᱱᱟᱜ ᱨᱮᱠᱚ ᱠᱷᱟᱹᱞᱤ ᱠᱚ ᱥᱟᱵ ᱟᱴᱠᱟᱣ ᱞᱮᱱᱠᱷᱟᱡ ᱠᱚ, ᱫᱮᱡ ᱞᱮᱱᱠᱷᱟᱡ ᱠᱚ, ᱩᱱ ᱥᱚᱢᱚᱭ ᱠᱚ ᱦᱟᱱᱟ ᱟᱲᱮ ᱛᱮᱠᱚ ᱪᱟᱞᱟᱜ ᱠᱟᱱ ᱛᱟᱦᱮᱸᱫ᱾ ᱛᱚ ᱟᱵᱚᱣᱟᱜ ᱟᱭᱢᱟ ᱩᱱᱠᱩ ᱥᱮᱫᱟᱭ ᱯᱨᱤ ᱦᱤᱥᱴᱨᱤ ᱨᱮᱭᱟᱜ ᱦᱚᱨ ᱯᱟᱸᱡᱟ ᱠᱟᱛᱮ ᱧᱮᱞ ᱟᱠᱟᱱᱟ, ᱦᱚᱲ ᱠᱚ ᱚᱸᱰᱮ ᱠᱷᱚᱡ ᱴᱷᱤᱠ ᱯᱚᱪᱷᱤᱢ ᱫᱚᱠᱷᱤᱱ ᱠᱚᱱᱟ ᱥᱮᱫ ᱛᱮ ᱯᱟᱥᱮᱡ ᱠᱚ ᱯᱟᱨᱚᱢ ᱞᱮᱱᱟ ᱯᱟᱹᱦᱤᱞ ᱫᱚ᱾ ᱟᱹᱰᱤ ᱢᱟ ᱥᱮᱫ ᱜᱮ, ᱛᱚᱵᱮ ᱯᱚᱪᱷᱤᱢ ᱫᱚᱠᱷᱤᱱ ᱠᱚᱱᱟ ᱥᱮᱫ ᱜᱮ ᱰᱷᱮᱨ ᱠᱚ ᱯᱟᱨᱚᱢ ᱠᱟᱱᱟ᱾ ᱚᱸᱰᱮ ᱠᱷᱚᱡ ᱢᱤᱫᱴᱤᱡ ᱚᱝᱥᱚ ᱫᱚ ᱫᱚᱠᱷᱤᱱ ᱥᱮᱫ ᱠᱚ ᱪᱟᱞᱟᱣ ᱞᱮᱱᱟ, ᱚᱠᱟ ᱢᱚᱨᱚᱠᱠᱳ ᱥᱮ ᱱᱚᱛᱮ ᱢᱤᱥᱚᱨ ᱢᱮᱱᱟᱜ, ᱡᱮᱴᱟ ᱯᱟᱥᱮᱡ ᱩᱛᱛᱚᱨ ᱟᱯᱷᱨᱤᱠᱟ ᱠᱚ ᱢᱮᱛᱟᱜ ᱠᱟᱱᱟ ᱱᱤᱛᱚᱜ ᱫᱚ, ᱱᱚᱣᱟ ᱠᱚ ᱥᱮᱫ ᱠᱚ ᱪᱟᱞᱟᱣ ᱞᱮᱱᱟ᱾ ᱟᱨ ᱢᱤᱫᱴᱤᱡ ᱚᱝᱥᱚ ᱫᱚ ᱚᱸᱰᱮ ᱠᱷᱚᱡ ᱱᱤᱛᱚᱜ ᱡᱮᱴᱟ ᱤᱭᱩᱨᱳᱯ ᱵᱚᱱ ᱢᱮᱛᱟᱜ ᱠᱟᱱ, ᱯᱚᱪᱷᱤᱢ ᱥᱮᱫ ᱠᱚ ᱪᱟᱞᱟᱣ ᱞᱮᱱᱟ᱾ ᱢᱟᱱᱮ ᱱᱚᱰᱮ ᱦᱚᱲ ᱢᱟᱱᱣᱟ ᱠᱚ ᱱᱚᱝᱠᱟᱭᱮᱱᱟ, ᱢᱤᱫᱴᱤᱡ ᱫᱚᱞ ᱫᱚ ᱚᱱᱟ ᱥᱤᱛ ᱯᱨᱚᱫᱷᱟᱱ ᱫᱤᱥᱚᱢ ᱥᱮᱫ ᱠᱚ ᱪᱟᱞᱟᱣ ᱮᱱᱟ, ᱟᱨ ᱢᱤᱫᱴᱤᱡ ᱫᱚᱞ ᱫᱚ ᱜᱨᱤᱥᱥᱚ ᱯᱨᱚᱫᱷᱟᱱ ᱫᱤᱥᱚᱢ ᱥᱮᱫ ᱠᱚ ᱪᱟᱞᱟᱣ ᱮᱱᱟ᱾ ᱚᱱᱠᱟᱱ ᱚᱧᱪᱚᱞ ᱨᱮᱠᱚ ᱯᱟᱲᱟᱣ ᱮᱱᱟ᱾ ᱟᱵᱚᱨᱮᱱ, ᱟᱵᱚ ᱦᱚᱲ ᱚᱠᱚᱭ ᱵᱚᱱ ᱢᱮᱱᱮᱫ ᱠᱟᱱ, ᱟᱵᱚᱨᱮᱱ ᱦᱚᱲ ᱱᱩᱠᱩ, ᱟᱵᱚᱣᱟᱜ ᱤᱭᱟᱹᱨᱮ, ᱱᱩᱠᱩ ᱫᱚ ᱱᱚᱣᱟ ᱜᱨᱤᱥᱥᱚ ᱯᱨᱚᱫᱷᱟᱱ ᱫᱤᱥᱚᱢ ᱥᱮᱫ ᱞᱮᱠᱟ ᱛᱮᱜᱮ ᱠᱚ ᱞᱟᱦᱟ ᱞᱮᱱᱟ᱾ ᱟᱫᱚ ᱚᱱᱮ ᱱᱚᱣᱟ ᱫᱟᱹᱨᱭᱟᱹ ᱫᱟᱜ ᱡᱟᱦᱟᱸ ᱞᱮᱠᱟᱛᱮ ᱯᱟᱨᱚᱢ ᱠᱟᱛᱮ ᱜᱮ ᱡᱚᱠᱷᱚᱱ ᱚᱸᱰᱮ ᱚᱱᱟ ᱟᱹᱰᱤ ᱢᱚᱡᱽ ᱞᱮᱞᱮᱜᱮᱡ ᱫᱷᱟᱹᱨᱛᱤ ᱠᱚ ᱧᱟᱢ ᱠᱮᱫᱟ, ᱫᱤᱥᱚᱢ ᱠᱚ ᱧᱟᱢ ᱠᱮᱫᱟ, ᱟᱹᱰᱤ ᱢᱚᱡᱽ ᱧᱮᱞᱚᱜ ᱠᱟᱱᱟ, ᱦᱟᱦᱟᱲᱟ ᱜᱮ᱾ ᱩᱱ ᱡᱚᱠᱷᱮᱡ ᱜᱮ ᱚᱱᱟ ᱠᱚ ᱥᱚᱵᱫᱚ ᱫᱚᱠᱚ ᱩᱪᱪᱟᱨᱚᱱ ᱞᱮᱫᱟ, ᱦᱳ ᱦᱟᱲᱳ ᱵᱟᱢᱵᱟᱲᱳ᱾ ᱱᱚᱜᱼᱚ ᱱᱚᱣᱟ ᱠᱚ ᱤᱭᱟᱹ ᱫᱚ, ᱩᱱᱠᱩ ᱫᱚ ᱱᱚᱝᱠᱟᱱ ᱯᱩᱥᱴᱟᱹᱣ ᱤᱭᱟᱹ ᱨᱮᱱ ᱦᱚᱲ ᱫᱚ ᱵᱟᱠᱚ ᱛᱟᱦᱮᱸ ᱠᱟᱱᱟ᱾ ᱟᱹᱰᱤ ᱟᱸᱴ ᱨᱟᱹᱥᱠᱟᱹ ᱠᱟᱛᱮ ᱱᱚᱝᱠᱟᱱ ᱥᱚᱵᱫᱚ ᱠᱚ ᱩᱪᱪᱟᱨᱚᱱ ᱞᱮᱫᱟ᱾ ᱟᱫᱚ ᱚᱸᱰᱮ ᱚᱱᱟ ᱫᱤᱥᱚᱢ ᱨᱮ ᱩᱰᱩᱠ ᱠᱟᱛᱮ ᱚᱸᱰᱮ ᱠᱷᱚᱡ ᱟᱨᱦᱚᱸ ᱩᱱᱠᱩ ᱫᱚ ᱮᱱᱟᱱ ᱫᱚ ᱠᱷᱟᱹᱞᱤ ᱠᱚ ᱫᱟᱬᱟᱱ ᱠᱟᱱ ᱛᱟᱦᱮᱸᱱᱟ᱾ ᱩᱱ ᱡᱚᱠᱷᱚᱡ ᱫᱚ ᱩᱱᱟᱹᱜ ᱜᱟᱱ ᱵᱩᱫᱽᱫᱷᱤᱭᱟᱱ ᱦᱚᱲ ᱵᱟᱠᱚ ᱛᱟᱦᱮᱸ ᱠᱟᱱᱟ᱾ ᱚᱱᱟ ᱠᱟᱨᱚᱱ ᱛᱮᱫᱚ ᱵᱮᱵᱟᱹᱲᱤᱡ ᱠᱚ ᱥᱟᱸᱜᱮ ᱠᱟᱱᱟ, ᱵᱮᱫᱷᱚᱨᱚᱢ ᱦᱚᱨᱛᱮ ᱛᱟᱲᱟᱢ ᱠᱟᱛᱮ᱾ ᱟᱫᱚ ᱱᱩᱠᱩ ᱫᱚ ᱚᱱᱮ ᱠᱷᱟᱹᱞᱤ ᱠᱚ ᱥᱟᱸᱜᱮ ᱪᱟᱞᱟᱜ ᱠᱟᱱᱟ ᱟᱨ ᱢᱤᱫ ᱥᱮᱫ ᱠᱚ ᱪᱟᱞᱟᱜ ᱠᱟᱱᱟ᱾ ᱟᱫᱚ ᱦᱚᱲ ᱦᱚᱸ ᱱᱚᱝᱠᱟ ᱠᱚ ᱛᱟᱦᱮᱸ ᱠᱟᱱᱟ ᱡᱮ ᱦᱟᱱᱠᱩ ᱢᱤᱫ ᱵᱟᱨ ᱦᱚᱲ ᱚᱠᱟ ᱥᱮᱫ ᱠᱚ ᱢᱚᱰᱷᱟᱭᱮᱱᱟ, ᱛᱟᱭᱚᱢ ᱛᱟᱭᱚᱢ ᱛᱮ ᱡᱚᱛᱚ ᱚᱱᱛᱮ ᱠᱚ ᱢᱚᱰᱷᱟᱜ ᱠᱟᱱᱟ᱾ ᱢᱤᱫᱴᱮᱡ ᱡᱮᱴᱟ ᱠᱚ ᱢᱮᱱᱮᱫ ᱠᱟᱱ ᱛᱟᱦᱮᱱᱟ, ᱱᱤᱛᱚᱜ ᱠᱚ ᱢᱮᱱᱫᱟ ᱡᱮᱴᱟ ᱡᱮ ᱳᱭᱮᱵ, ᱦᱮᱸ, ᱦᱤᱭᱩᱢᱮᱱ ᱳᱭᱮᱵ, ᱢᱤᱫᱴᱮᱡ ᱛᱚᱦᱚᱞ ᱚᱱᱛᱮ ᱠᱚ ᱪᱟᱞᱟᱜ ᱠᱟᱱᱟ᱾ ᱛᱚ ᱡᱟᱹᱥᱛᱤ ᱠᱟᱭ ᱦᱚᱲ ᱜᱮ ᱢᱤᱫ ᱥᱮᱫ ᱜᱮᱠᱚ ᱪᱟᱞᱟᱣ ᱮᱱᱟ ᱱᱚᱣᱟ ᱤᱭᱟᱹ ᱩᱛᱛᱚᱨ ᱟᱯᱷᱨᱤᱠᱟ ᱨᱮ ᱦᱮᱡ ᱠᱟᱛᱮ᱾ ᱛᱚ ᱯᱩᱨᱩᱵ ᱱᱟᱠᱷᱟ ᱪᱟᱞᱟᱣ ᱠᱟᱛᱮ ᱚᱸᱰᱮ ᱱᱤᱛᱚᱜ ᱡᱮᱴᱟ ᱚᱱᱟ ᱞᱳᱦᱤᱛ ᱥᱟᱜᱚᱨ, ᱡᱮᱴᱟ ᱨᱮᱰ ᱥᱤ ᱠᱚ ᱢᱮᱛᱟᱜ ᱠᱟᱱᱟ, ᱨᱮᱰ ᱥᱤ ᱨᱮᱭᱟᱜ ᱩᱛᱛᱚᱨ ᱱᱟᱠᱷᱟ ᱢᱩᱪᱟᱹᱫ ᱨᱮ ᱵᱟᱨᱭᱟ ᱠᱚᱢᱯᱳᱱᱮᱱᱴ ᱩᱰᱩᱠ ᱠᱟᱱᱟ ᱵᱟᱨ ᱥᱮᱫ, ᱩᱯᱚᱥᱟᱜᱚᱨ ᱡᱮᱴᱟ ᱠᱚ ᱢᱮᱛᱟᱜ ᱠᱟᱱᱟ᱾ ᱚᱱᱟ ᱫᱚ ᱢᱤᱫᱴᱮᱡ ᱫᱚᱠᱚ ᱢᱮᱛᱟᱜ ᱠᱟᱱᱟ ᱥᱩᱭᱮᱡᱽ ᱟᱨ ᱢᱤᱫᱴᱮᱡ ᱫᱚᱠᱚ ᱢᱮᱛᱟᱜ ᱠᱟᱱᱟ ᱟᱠᱟᱵᱟ᱾ ᱛᱚ ᱦᱟᱱᱛᱮ ᱠᱷᱚᱡ ᱚᱱᱟ ᱥᱟᱜᱚᱨ ᱥᱮᱫ ᱠᱷᱚᱡ ᱵᱤᱪᱟᱹᱨ ᱞᱮᱠᱷᱟᱱ ᱞᱮᱸᱜᱟᱛᱤ ᱥᱮᱫ ᱨᱮ ᱯᱟᱲᱟᱜᱼᱟ ᱚᱱᱟ ᱥᱩᱭᱮᱡᱽ ᱫᱚ, ᱡᱮᱴᱟ ᱱᱤᱛᱚᱜ ᱠᱚ ᱞᱟᱹᱴᱩ ᱟᱠᱟᱫᱟ ᱵᱮᱵᱽᱥᱟ ᱵᱟণᱤᱡᱽᱡᱚ ᱠᱟᱨᱚᱱ ᱛᱮ, ᱟᱨ ᱡᱚᱡᱚᱢ ᱛᱤ ᱥᱮᱱᱟᱜ ᱫᱚ ᱯᱟᱲᱟᱜᱼᱟ ᱟᱠᱟᱵᱟ᱾ ᱛᱚ ᱥᱩᱭᱮᱡᱽ ᱫᱚ ᱠᱟᱹᱴᱤᱡ ᱜᱮ, ᱚᱱᱟ ᱵᱷᱩᱢᱚᱫᱽᱫᱷᱚ ᱥᱟᱜᱚᱨ ᱫᱚ ᱟᱹᱰᱤ ᱜᱟᱱ ᱫᱚ ᱥᱚᱝᱡᱳᱜᱽ ᱫᱚ ᱵᱟᱝ ᱛᱟᱦᱮᱸ ᱠᱟᱱ ᱠᱟᱨᱚᱱ ᱛᱮ ᱚᱱᱟ ᱫᱚᱠᱚ ᱛᱟᱲᱟᱢ ᱯᱟᱨᱚᱢ ᱟᱹᱜᱩ ᱞᱮᱫᱟ᱾ ᱢᱮᱱᱠᱷᱟᱱ ᱛᱟᱲᱟᱢ ᱯᱟᱨᱚᱢ ᱠᱟᱛᱮ ᱟᱨᱦᱚᱸ ᱫᱚᱠᱷᱤᱱ ᱥᱮᱫ ᱜᱮ ᱚᱱᱟ ᱤᱭᱟᱹ ᱟᱲᱮ ᱟᱲᱮ ᱛᱮ ᱩᱱᱠᱩ ᱫᱚᱠᱚ ᱢᱚᱰᱷᱟ ᱞᱮᱱᱟ, ᱚᱱᱟ ᱥᱩᱭᱮᱡᱽ ᱟᱲᱮ ᱟᱲᱮ ᱛᱮ᱾ ᱦᱮᱡ ᱠᱟᱛᱮ ᱠᱚ ᱧᱮᱞ ᱠᱮᱫᱟ, ᱚᱱᱟ ᱠᱷᱚᱱ ᱦᱚᱸ ᱞᱟᱹᱴᱩ ᱢᱤᱫᱴᱮᱡ ᱫᱟᱜ ᱠᱚ ᱧᱮᱞ ᱧᱟᱢ ᱠᱮᱫᱟ᱾ ᱚᱱᱟ ᱫᱟᱜ ᱥᱮᱫ ᱠᱚ ᱠᱚᱭᱚᱜ ᱫᱟ, ᱟᱨ ᱪᱮᱫ ᱦᱚᱸ ᱵᱟᱠᱚ ᱧᱮᱞ ᱧᱟᱢ ᱫᱟᱲᱮᱭᱟᱜ ᱠᱟᱱᱟ᱾ ᱚᱱᱮ ᱡᱚᱠᱷᱮᱡ ᱜᱮ ᱚᱸᱰᱮ ᱟᱨᱦᱚᱸ ᱢᱤᱫᱴᱮᱡ ᱠᱟᱛᱷᱟ ᱩᱱᱠᱩ ᱤᱛᱤᱦᱟᱥ ᱨᱮ ᱡᱮᱴᱟ ᱧᱟᱢᱚᱜ ᱠᱟᱱᱟ ᱡᱮ ᱡᱷᱟᱹᱞ ᱫᱟᱜ, ᱡᱷᱟᱹᱞ ᱫᱟᱜ, ᱱᱚᱣᱟ ᱫᱚ ᱡᱷᱟᱹᱞ ᱫᱟᱜ, ᱱᱚᱝᱠᱟ ᱠᱚ ᱧᱩᱢ ᱞᱮᱫᱟ᱾ ᱟᱫᱚ ᱚᱱᱮ ᱡᱷᱟᱹᱞ ᱫᱟᱜ ᱠᱟᱱ ᱛᱮ ᱚᱱᱛᱮ ᱚᱱᱟ ᱫᱟᱜ ᱥᱮᱫ ᱫᱚ ᱟᱨ ᱵᱟᱠᱚ ᱯᱷᱮᱰ ᱞᱮᱱᱟ ᱵᱚᱛᱚᱨ ᱛᱮ᱾ ᱩᱱᱠᱩ ᱫᱚ ᱟᱨᱦᱚᱸ ᱨᱩᱣᱟᱹᱲ ᱧᱚᱜ ᱠᱟᱛᱮ ᱱᱚᱛᱮ ᱩᱛᱛᱚᱨ ᱱᱟᱠᱷᱟ ᱨᱮᱜᱮ ᱢᱤᱫᱴᱤᱡ ᱵᱩᱨᱩ ᱠᱚ ᱧᱟᱢ ᱞᱮᱫᱟ, ᱯᱚᱨᱵᱚᱛ ᱡᱮᱴᱟ ᱠᱚ ᱢᱮᱛᱟᱜᱼᱟ ᱵᱟᱝᱞᱟ ᱛᱮ, ᱵᱩᱨᱩ ᱠᱚ ᱧᱟᱢ ᱞᱮᱫᱟ᱾ ᱚᱱᱟ ᱵᱩᱨᱩ ᱫᱚ ᱧᱩᱛᱩᱢ ᱫᱚ ᱦᱩᱭᱩᱜ ᱠᱟᱱᱟ ᱥᱤᱱᱟᱹᱭ ᱵᱩᱨᱩ᱾ ᱛᱤᱱᱟᱹᱭ ᱵᱩᱨᱩ ᱚᱠᱚᱭ ᱦᱚᱸᱠᱚ ᱚᱞ ᱫᱟ ᱤᱝᱨᱮᱡᱤ ᱛᱮᱫᱚ T ᱛᱮ, ᱚᱠᱚᱭ ᱫᱚ S ᱛᱮ᱾ ᱟᱵᱚᱣᱟᱜ ᱥᱚᱨᱦᱟᱭ ᱥᱮᱨᱮᱧ ᱫᱚ ᱯᱟᱥᱮᱡ ᱥᱤᱱᱟᱹᱭ ᱵᱩᱨᱩ ᱜᱮ ᱢᱮᱱᱟᱜᱼᱟ᱾ ᱩᱱᱠᱩ ᱚᱱᱟ ᱥᱤᱱᱟᱹᱭ ᱵᱩᱨᱩ ᱮᱞᱟᱠᱟ ᱨᱮ ᱠᱤᱪᱷᱩ ᱫᱤᱱ ᱛᱟᱦᱮᱸ ᱠᱟᱛᱮ ᱟᱨᱦᱚᱸ ᱡᱚᱠᱷᱚᱱ ᱠᱚ ᱥᱟᱸᱜᱮᱜ ᱠᱟᱱᱟ, ᱚᱸᱰᱮ ᱠᱷᱚᱱ ᱠᱚ ᱚᱪᱚᱜᱚᱜ ᱠᱟᱱᱟ, ᱩᱱᱠᱩ ᱫᱚ ᱢᱤᱫᱴᱮᱡ ᱛᱟᱦᱮᱱ ᱦᱚᱲ ᱫᱚᱠᱚ ᱵᱟᱝ ᱠᱟᱱᱟ᱾ ᱚᱸᱰᱮ ᱠᱷᱚᱡ ᱚᱱᱟ ᱟᱠᱟᱵᱟ ᱩᱯᱚᱥᱟᱜᱚᱨ ᱡᱮᱴᱟ ᱱᱤᱛᱚᱜ ᱠᱚ ᱢᱮᱱᱮᱫ ᱠᱟᱱ, ᱱᱚᱣᱟ ᱩᱯᱚᱥᱟᱜᱚᱨ ᱠᱚ ᱯᱟᱨᱚᱢ ᱞᱮᱱᱟ, ᱯᱩᱨᱩᱵ ᱥᱮᱫ ᱠᱚ ᱪᱟᱞᱟᱣ ᱞᱮᱱᱟ᱾ ᱢᱮᱱᱠᱷᱟᱡ ᱱᱚᱣᱟ ᱡᱮᱴᱟ ᱨᱮᱰ ᱥᱤ ᱨᱮᱭᱟᱜ ᱯᱨᱤ ᱦᱤᱥᱴᱨᱤ, ᱱᱚᱣᱟ ᱨᱮ ᱧᱮᱞᱚᱜ ᱠᱟᱱᱟ, ᱚᱱᱟ ᱟᱠᱟᱵᱟ ᱩᱯᱚᱥᱟᱜᱚᱨ ᱫᱚ ᱱᱤᱛᱚᱜ ᱩᱱ ᱡᱚᱠᱷᱚᱡ ᱨᱮ ᱯᱨᱚᱥᱛᱷᱚ ᱛᱟᱦᱮᱸ ᱠᱟᱱᱟ ᱯᱟᱥᱮᱡ 10 ᱢᱟᱭᱤᱞ, ᱡᱮᱴᱟ ᱠᱤᱞᱳᱢᱤᱴᱟᱨ ᱛᱮᱵᱚᱱ ᱦᱤᱥᱟᱹᱵ ᱞᱮᱠᱷᱟᱡ 16 ᱠᱤᱞᱳᱢᱤᱴᱟᱨ ᱞᱮᱠᱟ ᱱᱚᱝᱠᱟ ᱦᱩᱭᱩᱜᱼᱟ᱾ ᱢᱮᱱᱠᱷᱟᱱ ᱱᱚᱣᱟ ᱫᱟᱜ ᱠᱚ ᱩᱱᱠᱩ ᱠᱚ ᱯᱟᱭᱨᱟ ᱯᱟᱨᱚᱢ ᱞᱮᱱᱟ᱾ ᱛᱚᱠᱷᱚᱱ ᱱᱚᱰᱮ ᱢᱤᱫᱴᱤᱡ ᱠᱩᱞᱤ ᱦᱮᱡ ᱵᱚᱞᱛᱮ ᱡᱮ ᱩᱱ ᱡᱚᱠᱷᱚᱱ ᱠᱚ ᱦᱚᱲ ᱩᱱᱟᱹᱜ ᱠᱟᱡᱟᱠ ᱯᱟᱭᱨᱟᱜ ᱵᱟᱠᱚ ᱵᱟᱲᱟᱭ ᱠᱟᱱ ᱛᱟᱦᱮᱱᱟ, ᱛᱟᱦᱞᱮ ᱪᱤᱠᱟᱹ ᱛᱮᱠᱚ ᱯᱟᱨᱚᱢ ᱮᱱᱟ? ᱱᱚᱰᱮ ᱢᱤᱫᱴᱤᱡ ᱯᱟᱥᱮᱡ ᱟᱵᱚᱣᱟᱜ ᱪᱤᱱᱛᱟᱹ ᱨᱮᱭᱟᱜ ᱵᱤᱥᱚᱭ ᱢᱮᱱᱟᱜᱼᱟ᱾ ᱛᱚ ᱱᱚᱣᱟ ᱫᱚ ᱟᱨᱦᱚᱸ ᱤᱛᱤᱦᱟᱥ ᱜᱮ ᱯᱨᱚᱢᱟᱱᱮ ᱮᱢ ᱠᱟᱫᱟ ᱡᱮ ᱟᱵᱚ ᱡᱚᱛᱚ ᱜᱮᱵᱚᱱ ᱵᱟᱲᱟᱭ ᱜᱮᱭᱟ, ᱱᱚᱣᱟ ᱟᱠᱟᱵᱟ ᱩᱯᱚᱥᱟᱜᱚᱨ ᱫᱚ ᱢᱩᱨᱩ ᱥᱟᱜᱚᱨ ᱥᱟᱶᱛᱮ, ᱰᱮᱰ ᱥᱤ ᱡᱮᱴᱟ ᱠᱚ ᱢᱮᱛᱟᱜ ᱠᱟᱱᱟ, ᱰᱮᱰ ᱥᱤ ᱥᱟᱶᱛᱮ ᱛᱷᱚᱲᱟ ᱜᱟᱱ ᱞᱤᱝᱠᱮᱡᱽ ᱛᱟᱦᱮᱸ ᱠᱟᱱᱟ ᱟᱹᱰᱤ ᱫᱤᱱ ᱠᱷᱚᱱ᱾ ᱟᱫᱚ ᱰᱮᱰ ᱥᱤ ᱨᱮᱭᱟᱜ ᱫᱟᱜ ᱫᱚ ᱚᱱᱟ ᱞᱚᱵᱚᱱᱟᱠᱛᱚᱛᱟ ᱰᱷᱮᱨ ᱜᱮᱛᱮ ᱚᱸᱰᱮ ᱫᱚ ᱵᱟᱢ ᱩᱱᱩᱢᱚᱜᱼᱟ᱾ ᱱᱤᱛᱚᱜ ᱦᱚᱸ ᱦᱚᱲ ᱵᱤᱵᱷᱤᱱᱱᱚ ᱫᱤᱥᱚᱢ ᱠᱚ ᱪᱟᱞᱟᱣ ᱠᱟᱛᱮ ᱚᱸᱰᱮ ᱠᱤᱱᱛᱩ ᱩᱯᱚᱱᱱᱟᱥ ᱠᱚ ᱯᱟᱲᱦᱟᱜᱼᱟ᱾ ᱫᱤᱱᱮᱨ ᱯᱚᱨ, ᱚᱠᱚᱭ ᱥᱚᱣᱠᱷᱤᱱ ᱦᱚᱲ ᱢᱮᱱᱟᱜ ᱠᱚᱣᱟ, ᱫᱤᱱᱮᱨ ᱯᱚᱨ ᱫᱤᱱ ᱪᱟᱞᱟᱣ ᱠᱟᱛᱮ ᱚᱱᱟ ᱫᱟᱜ ᱨᱮᱠᱚ ᱪᱟᱢᱯᱤᱞ ᱠᱚᱣᱟ, ᱡᱚᱢ ᱧᱩ ᱠᱚ ᱤᱫᱤ ᱛᱚᱨᱟ ᱠᱟᱜᱼᱟ, ᱚᱸᱰᱮ ᱠᱚ ᱡᱚᱢᱟ, ᱚᱱᱟ ᱫᱟᱜ ᱨᱮᱜᱮ ᱠᱚ ᱩᱯᱚᱱᱱᱟᱥ ᱠᱚ ᱯᱟᱲᱦᱟᱜᱼᱟ, ᱱᱚᱝᱠᱟᱱ ᱤᱛᱤᱦᱟᱥ ᱢᱮᱱᱟᱜᱼᱟ᱾ ᱚᱱᱟ ᱰᱮᱰ ᱥᱤ ᱨᱮᱭᱟᱜ ᱫᱟᱜ ᱡᱚᱠᱷᱚᱱ ᱚᱱᱟ ᱟᱠᱟᱵᱟ ᱩᱯᱚᱥᱟᱜᱚᱨ ᱛᱮ ᱦᱮᱡ ᱞᱮᱱᱟ, ᱚᱱᱟ ᱟᱠᱟᱵᱟ ᱩᱯᱚᱥᱟᱜᱚᱨ ᱨᱮᱭᱟᱜ ᱫᱟᱜ ᱦᱚᱸ ᱚᱱᱠᱟ ᱜᱮ ᱞᱚᱵᱚᱱᱟᱠᱛᱚ ᱞᱮᱱᱟ᱾ ᱛᱚ ᱡᱮᱴᱟ ᱠᱚ ᱢᱮᱛᱟᱜ ᱠᱟᱱᱟ ᱯᱞᱚᱵᱚᱛᱟ, ᱚᱱᱟ ᱰᱷᱮᱨᱚᱜᱼᱟ, ᱪᱮᱛᱟᱱ ᱥᱮᱫ ᱚᱱᱟ ᱴᱷᱮᱞᱟᱣ ᱨᱟᱠᱟᱵ ᱤᱫᱤ ᱢᱮᱭᱟ᱾ ᱛᱚ ᱚᱱᱟ ᱠᱟᱨᱚᱱ ᱛᱮ ᱩᱱᱠᱩ ᱦᱚᱲ ᱫᱚ ᱯᱷᱮᱰ ᱫᱚ ᱴᱷᱤᱠ ᱜᱮᱠᱚ ᱯᱷᱮᱰ ᱞᱮᱱᱟ, ᱢᱮᱱᱠᱷᱟᱱ ᱚᱱᱟ ᱫᱟᱜ ᱞᱚᱵᱚᱱᱟᱠᱛᱚ ᱜᱮᱛᱮ ᱩᱱᱠᱩ ᱫᱚ ᱟᱹᱰᱤ ᱢᱚᱡᱽ ᱛᱮᱜᱮ ᱦᱟᱱᱟᱥᱟ ᱠᱚ ᱯᱟᱨᱚᱢ ᱫᱟᱲᱮᱭᱟᱫᱟ, ᱩᱱᱩᱢ ᱫᱚ ᱵᱟᱠᱚ ᱩᱱᱩᱢ ᱞᱮᱱᱟ᱾ ᱦᱟᱱᱟᱥᱟ ᱠᱚ ᱯᱟᱨᱚᱢ ᱱᱟ, ᱟᱫᱚ ᱩᱱ ᱡᱚᱠᱷᱚᱱ ᱩᱱᱠᱩ ᱫᱚᱠᱚ ᱢᱮᱱᱫᱟ ᱡᱮ ᱟᱭᱟᱨᱮ ᱯᱟᱭᱟᱨᱮ, ᱢᱟᱱᱮ ᱱᱚᱜᱼᱚᱭ ᱡᱮ ᱱᱩᱱ ᱢᱟᱨᱟᱝ ᱢᱤᱫᱴᱮᱡ ᱥᱟᱜᱚᱨ, ᱩᱱᱠᱩ ᱠᱚ ᱯᱟᱭᱨᱟ ᱯᱟᱨᱚᱢ ᱱᱟ, ᱱᱚᱝᱠᱟᱱ ᱢᱤᱫᱴᱮᱡ ᱠᱟᱛᱷᱟ ᱠᱚ ᱟᱲᱟᱝ ᱞᱮᱫᱟ᱾ ᱚᱱᱟ ᱯᱩᱨᱩᱵ ᱱᱟᱠᱷᱟ ᱨᱮ ᱪᱟᱞᱟᱣ ᱠᱟᱛᱮ ᱩᱱᱠᱩ ᱢᱤᱫᱴᱮᱡ ᱴᱟᱺᱰᱤ ᱫᱤᱥᱚᱢ ᱠᱚ ᱧᱟᱢ ᱞᱮᱫᱟ, ᱚᱱᱟ ᱫᱚ ᱜᱤᱛᱤᱞ ᱴᱟᱺᱰᱤ ᱠᱟᱱᱟ᱾ ᱜᱤᱛᱤᱞ ᱴᱟᱺᱰᱤ ᱠᱟᱱᱟ᱾ ᱟᱫᱚ ᱚᱱᱟ ᱫᱚ ᱛᱟᱭᱚᱢ ᱛᱮ ᱚᱠᱚᱭ ᱠᱚ ᱜᱚᱵᱮᱥᱚᱠ ᱠᱚ ᱚᱸᱰᱮ ᱠᱚ ᱪᱟᱞᱟᱣ ᱞᱮᱱᱟ, ᱚᱸᱰᱮ ᱡᱚᱠᱷᱚᱱ ᱴᱨᱟᱭᱵᱟᱞ ᱞᱤᱜᱽ ᱜᱚᱴᱷᱚᱱᱚᱜᱼᱟ ᱩᱱ ᱡᱚᱠᱷᱚᱱ ᱠᱚ ᱪᱟᱞᱟᱣ ᱞᱮᱱᱟ᱾ ᱚᱱᱟ ᱛᱟᱭᱚᱢ ᱴᱨᱟᱭᱵᱟᱞ ᱞᱤᱜᱽ ᱚᱠᱟᱨᱮ ᱜᱚᱴᱷᱚᱱ ᱞᱮᱱ, ᱡᱮᱴᱟ ᱟᱵᱚ ᱵᱚᱱ ᱢᱮᱛᱟᱜ ᱠᱟᱱᱟ, ᱚᱱᱟ ᱫᱚ ᱠᱷᱚᱡᱽ ᱠᱟᱢᱟᱱ ᱠᱟᱱᱟ᱾ ᱛᱚ ᱱᱚᱜᱼᱚᱭ ᱡᱮ ᱚᱱᱟ ᱠᱷᱚᱡᱽ ᱠᱟᱢᱟᱱ ᱫᱚ ᱞᱟᱦᱟ ᱛᱮᱫᱚ ᱱᱩᱠᱩ ᱜᱚᱵᱮᱥᱚᱠ ᱫᱚ ᱡᱮᱦᱮᱛᱩ ᱚᱱᱟ ᱫᱚ ᱵᱟᱞᱩᱠᱟᱢᱚᱭ ᱯᱨᱚᱵᱚᱛ, ᱢᱟᱱᱮ ᱜᱤᱛᱤᱞ ᱴᱟᱺᱰᱤ ᱠᱟᱱᱟ, ᱚᱱᱟ ᱜᱤᱛᱤᱞ ᱴᱟᱺᱰᱤ ᱨᱮᱜᱮ ᱱᱚᱣᱟ ᱠᱚ ᱡᱤᱱᱤᱥ ᱫᱚ ᱦᱩᱭ ᱞᱮᱱᱛᱮ ᱱᱚᱣᱟ ᱫᱚ ᱵᱤᱵᱷᱤᱱᱱᱚ ᱵᱷᱟᱥᱟᱵᱷᱟᱥᱤ ᱜᱚᱵᱮᱥᱚᱠ ᱱᱚᱣᱟ ᱠᱚ ᱧᱩᱛᱩᱢ ᱠᱮᱫᱟ ᱢᱤᱰᱤᱭᱟᱱ, ᱢᱤᱰᱤᱭᱟᱱ ᱚᱧᱪᱚᱞ᱾ ᱢᱤᱰᱤᱭᱟᱱ ᱢᱟᱱᱮ ᱫᱚ ᱩᱱᱠᱩ ᱟᱵᱟᱨ ᱠᱚ ᱢᱮᱱ ᱦᱚᱪᱚᱭᱮᱫᱟ, ᱤᱝᱨᱮᱡᱤ ᱠᱷᱚᱱ ᱵᱟᱝᱞᱟ ᱴᱨᱟᱱᱥᱞᱮᱴ ᱠᱟᱛᱮ ᱡᱮᱴᱟ ᱧᱮᱞᱚᱜᱚᱜ ᱠᱟᱱᱟ, ᱚᱱᱟ ᱫᱚ ᱵᱟᱞᱩᱠᱟᱢᱚᱭ ᱯᱚᱨᱵᱚᱛ ᱠᱟᱱᱟ, ᱢᱟᱱᱮ ᱢᱟᱴᱷ ᱠᱟᱱᱟ᱾ ᱛᱚ ᱚᱱᱟ ᱢᱟᱴᱷ ᱟᱨ ᱠᱤᱪᱷᱩ ᱯᱟᱦᱟᱲ, ᱚᱱᱟ ᱠᱚᱨᱮ ᱜᱮ ᱟᱵᱚᱨᱮᱱ ᱦᱚᱲ ᱟᱨᱦᱚᱸ ᱰᱷᱮᱨ ᱛᱮ ᱠᱚ ᱛᱟᱦᱮᱸ ᱠᱟᱱᱟ᱾